ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, UCC ᱤᱫᱤ ᱠᱟᱛᱮ ᱵᱤᱨᱳᱫᱷ ᱥᱚᱫᱚᱨ ᱠᱮᱫᱟ ᱠᱚ ᱩᱲᱤᱥᱥᱟ ᱨᱮ᱾ ᱛᱚ, ᱥᱟᱱᱟᱢ ᱠᱚ ᱡᱚᱦᱟᱨ ᱟᱨ ᱟᱯᱮ ᱧᱮᱞᱟ ᱵᱤᱨᱵᱟᱦᱟ ᱞᱟᱭᱤᱵᱷ ᱫᱩᱱᱤᱭᱟᱹ ᱥᱟᱶ ᱨᱮ ᱢᱮᱱᱟᱜ ᱤᱧ ᱥᱩᱵᱨᱚᱛ᱾ ᱛᱮᱦᱮᱧ ᱡᱟᱦᱟᱸ ᱞᱮᱠᱟ ᱱᱚᱣᱟ ᱢᱚᱭᱩᱨᱵᱷᱚᱸᱡᱽ ᱵᱟᱹᱨᱯᱟᱫᱟ ᱨᱮ ᱱᱤᱛᱚᱜ ᱢᱤᱱᱟᱹᱧᱟ, ᱡᱟᱦᱟᱸ ᱤᱭᱩᱱᱤᱯᱷᱚᱨᱢ ᱥᱤᱵᱤᱞ ᱠᱳᱰ ᱵᱟᱨᱮᱛᱮ ᱛᱮᱦᱮᱧ ᱢᱤᱫ ᱢᱤᱪᱷᱤᱞ ᱠᱚ ᱥᱟᱯᱲᱟᱣ ᱟᱠᱟᱫᱼᱟ ᱡᱤᱞᱟ ᱯᱮᱥᱟ ᱠᱳᱚᱨᱰᱤᱱᱮᱥᱚᱱ ᱠᱚᱢᱤᱴᱤ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ᱾ ᱥᱟᱶᱛᱮ ᱱᱚᱣᱟ ᱨᱮ ᱟᱹᱭᱩᱨᱤ ᱞᱮᱠᱟᱛᱮ ᱡᱟᱦᱟᱸᱭ ᱢᱮᱱᱟᱜ ᱠᱤᱱᱟ, ᱱᱚᱣᱟ ᱵᱷᱚᱸᱡᱽᱠᱩᱞ ᱯᱟᱹᱱᱰᱩᱨᱟᱢ ᱦᱮᱢᱵᱨᱚᱢ ᱜᱚᱢᱠᱮ ᱛᱟᱹᱠᱤᱱ ᱢᱮᱱᱟᱜ ᱠᱤᱱᱟ᱾ ᱛᱚ, ᱚᱱᱟ ᱵᱷᱤᱡᱩᱣᱟᱞ ᱜᱮ ᱠᱟᱹᱴᱤᱡ ᱵᱚᱱ ᱧᱮᱞᱟ, ᱡᱟᱦᱟᱸ ᱞᱮᱠᱟ ᱱᱚᱣᱟ ᱯᱟᱦᱴᱟ ᱨᱮ ᱡᱟᱦᱟᱸ ᱞᱮᱠᱟ ᱵᱚᱱ ᱧᱮᱞᱮᱜᱼᱟ, ᱡᱟᱦᱟᱸ ᱞᱮᱠᱟ ᱱᱚᱣᱟ ᱵᱷᱤᱡᱩᱣᱟᱞ ᱱᱚᱰᱮ ᱵᱚᱱ ᱧᱮᱞᱮᱜᱼᱟ᱾ ᱡᱟᱦᱟᱸ ᱞᱮᱠᱟ ᱱᱚᱣᱟ ᱵᱷᱤᱡᱩᱣᱟᱞ ᱵᱚᱱ ᱧᱮᱞᱮᱜᱼᱟ, ᱛᱮᱦᱮᱧ ᱱᱚᱣᱟ ᱵᱟᱹᱨᱯᱟᱫᱟ ᱨᱮ ᱛᱮᱦᱮᱧ 50,000 ᱠᱷᱚᱱᱟᱜ ᱛᱮᱦᱮᱧ ᱵᱤᱥᱛᱤ ᱜᱟᱱ ᱦᱚᱲ ᱯᱩᱨᱟᱹ ᱛᱮᱦᱮᱧ ᱱᱚᱰᱮ ᱠᱚ ᱥᱮᱴᱮᱨ ᱟᱠᱟᱱᱟ᱾ ᱛᱚ, ᱱᱚᱰᱮ ᱥᱤᱫᱷᱟᱹ ᱵᱷᱟᱵᱮ ᱛᱮ ᱱᱚᱰᱮ ᱤᱧ ᱥᱟᱞᱟᱜ ᱛᱮ ᱱᱚᱰᱮ ᱢᱮᱱᱟᱜ ᱠᱤᱱᱟ, ᱡᱟᱦᱟᱸ ᱫᱚ ᱱᱚᱣᱟ ᱵᱷᱚᱸᱡᱽᱠᱩᱞ ᱯᱟᱹᱱᱰᱩᱨᱟᱢ ᱦᱮᱢᱵᱨᱚᱢ ᱜᱚᱢᱠᱮ ᱛᱟᱹᱠᱤᱱ ᱱᱚᱰᱮ ᱢᱮᱱᱟᱜ ᱠᱤᱱᱟ᱾ ᱩᱱᱠᱤᱱᱟᱜ ᱠᱟᱛᱷᱟ ᱵᱚᱱ ᱦᱟᱛᱟᱣᱟ᱾ ᱛᱚ, ᱛᱮᱦᱮᱧ ᱪᱮᱫ ᱞᱮᱠᱟᱱᱟᱜ ᱟᱯᱰᱮᱴ ᱱᱚᱣᱟ ᱛᱟᱦᱮᱸ ᱫᱚᱨᱠᱟᱨ, ᱛᱤᱱᱟᱹᱜ ᱜᱟᱱ ᱦᱚᱲ ᱠᱚ ᱦᱮᱡ ᱟᱠᱟᱱᱟ ᱟᱨ ᱱᱚᱣᱟ ᱤᱭᱩᱱᱤᱯᱷᱚᱨᱢ ᱥᱤᱵᱤᱞ ᱠᱳᱰ ᱵᱟᱨᱮᱛᱮ ᱪᱮᱫ ᱞᱮᱠᱟᱱᱟᱜ ᱠᱷᱚᱭ ᱠᱷᱚᱛᱤ ᱟᱹᱫᱤᱵᱟᱹᱥᱤ ᱠᱚᱣᱟᱜ ᱦᱩᱭᱩᱜᱼᱟ? ᱜᱚᱢᱠᱮ, ᱧᱩᱛᱩᱢ ᱠᱟᱹᱴᱤᱡ ᱵᱤᱱ ᱞᱟᱹᱭᱟ? ᱛᱚ, ᱟᱹᱫᱤᱵᱟᱹᱥᱤ ᱠᱚᱣᱟᱜ ᱪᱮᱫ ᱞᱮᱠᱟᱱ ᱠᱷᱚᱛᱤ ᱦᱩᱭᱩᱜᱼᱟ, ᱟᱠᱚᱣᱟᱜ ᱯᱟᱨᱚᱢᱯᱚᱨᱤᱠ ᱨᱤᱛᱤ ᱨᱤᱵᱟᱡᱽ, ᱫᱷᱚᱨᱢᱚ ᱵᱤᱥᱟᱹ, ᱦᱟᱥᱟ ᱵᱷᱟᱥᱟ, ᱪᱤᱠᱤ, ᱫᱷᱚᱨᱚᱢ ᱡᱚᱛᱚᱣᱟᱜ ᱪᱟᱵᱟᱜ ᱛᱟᱠᱚᱣᱟ, ᱟᱠᱚᱣᱟᱜ ᱯᱚᱨᱤᱪᱚᱭ ᱜᱮ ᱠᱷᱚᱛᱚᱢᱚᱜ ᱛᱟᱠᱚᱣᱟ᱾ ᱱᱚᱝᱠᱟᱱ ᱟᱹᱭᱤᱱ ᱛᱮᱭᱟᱨᱮᱜᱼᱟᱭ ᱢᱳᱫᱤ ᱥᱚᱨᱠᱟᱨ᱾ ᱛᱮᱬᱩᱠᱚᱨᱤ ᱢᱳᱫᱤ ᱥᱚᱨᱠᱟᱨ, ᱛᱮᱦᱮᱧ ᱞᱮ ᱥᱟᱵᱫᱷᱟᱱᱮᱫ ᱢᱮᱭᱟ, UCC code ᱫᱚ ᱟᱢ ᱟᱯᱚᱥ ᱛᱟᱢ, ᱟᱢ ᱨᱩᱣᱟᱹᱲ ᱛᱟᱢ, ᱵᱟᱝᱠᱷᱟᱱ ᱫᱚ ᱢᱤᱫ ᱫᱤᱱ ᱦᱤᱞᱳᱜ ᱟᱢᱮ ᱡᱚ ᱵᱨᱤᱴᱤᱥ ᱥᱟᱞᱟᱜ ᱡᱮᱢᱛᱤ ᱠᱚ ᱞᱟᱹᱲᱦᱟᱹᱭ ᱞᱮᱜᱼᱟ, ᱚᱱᱠᱟ ᱜᱮ ᱠᱷᱮᱨᱣᱟᱲ ᱢᱟᱭᱟᱢ ᱠᱚ ᱞᱤᱸᱜᱤ ᱨᱮᱦᱚᱸ ᱟᱢ ᱥᱟᱞᱟᱜ ᱯᱟᱱᱛᱮ ᱯᱟᱱᱛᱮ ᱛᱮᱠᱚ ᱥᱮᱸᱫᱽᱨᱟ ᱢᱮᱭᱟ᱾ UCC code ᱡᱩᱫᱤᱢ ᱞᱟᱹᱜᱩᱭᱟ, UCC code ᱡᱩᱫᱤᱢ ᱞᱟᱹᱜᱩᱭᱟ, ᱛᱚ ᱥᱮᱸᱫᱽᱨᱟ ᱠᱚ ᱮᱦᱚᱵᱟ, ᱥᱮᱸᱫᱽᱨᱟ ᱠᱚ ᱮᱦᱚᱵᱟ ᱱᱩᱠᱩ ᱠᱷᱮᱨᱣᱟᱲ᱾ ᱟᱫᱚ ᱜᱚᱢᱠᱮ, ᱱᱚᱰᱮ ᱡᱟᱦᱟᱸ ᱞᱮᱠᱟ ᱵᱚᱱ ᱞᱟᱹᱭᱟ, ᱱᱤᱛᱚᱜ UCC civil code ᱡᱟᱦᱟᱸ ᱞᱮᱠᱟ ᱦᱮᱡ ᱟᱠᱟᱱᱟ, ᱚᱱᱟ ᱵᱟᱭ ᱰᱨᱟᱯ ᱟᱠᱟᱱᱟ᱾ ᱛᱚ, ᱟᱹᱰᱤ ᱜᱟᱱ ᱦᱚᱲ ᱠᱚ ᱞᱟᱹᱭᱟ ᱵᱟᱭ ᱰᱨᱟᱯ ᱟᱠᱟᱱᱟ, ᱪᱤᱠᱟᱹᱛᱮ ᱮᱯᱷᱮᱠᱴ ᱧᱩᱨᱩᱜᱼᱟ ᱠᱚ ᱞᱟᱹᱭᱟ ᱟᱹᱰᱤ ᱜᱟᱱ᱾ ᱟᱨ ᱛᱟᱦᱚᱞᱮ ᱪᱮᱫ ᱪᱤᱠᱟᱹ ᱠᱚ ᱱᱳᱴᱤᱯᱷᱤᱠᱮᱥᱚᱱ ᱟᱠᱟᱜᱼᱟ? 30 ᱫᱤᱱ ᱵᱷᱤᱛᱨᱤ ᱨᱮ, 30 ᱫᱤᱱ ᱵᱷᱤᱛᱨᱤ ᱨᱮ ᱚᱵᱡᱮᱠᱥᱚᱱ ᱚᱠᱚᱭᱟᱜ ᱢᱮᱱᱟᱜᱼᱟ? ᱡᱩᱞᱟᱭ 15 ᱛᱟᱹᱨᱤᱠᱷ ᱥᱩᱫᱷᱟᱹ ᱮᱢ ᱯᱮ ᱢᱮᱱᱛᱮ ᱪᱮᱫ ᱞᱟᱹᱜᱤᱫ ᱠᱚ ᱱᱳᱴᱤᱯᱷᱤᱠᱮᱥᱚᱱ ᱠᱚ ᱩᱰᱩᱠᱟ? ᱚᱠᱚᱭ ᱥᱟᱞᱟ ᱵᱚᱠᱟ ᱪᱚᱫᱟᱭ ᱢᱮᱱᱮᱜᱼᱟ? ᱚᱠᱚᱭ ᱠᱷᱮᱨᱣᱟᱲᱮ ᱢᱮᱱᱮᱜᱼᱟ ᱱᱚᱝᱠᱟ ᱫᱚ? ᱥᱮ ᱚᱠᱚᱭ ᱢᱮᱱᱮᱜᱼᱟᱭ ᱱᱚᱝᱠᱟ ᱫᱚ? ᱩᱱᱤ ᱠᱟᱹᱡ ᱦᱮᱡ ᱠᱟᱛᱮ ᱟᱞᱮ ᱥᱟᱞᱟᱜ ᱨᱚᱯᱚᱲ ᱢᱟ, ᱟᱞᱮ ᱥᱟᱞᱟᱜ ᱨᱚᱯᱚᱲ ᱢᱟ᱾ ᱟᱨ ᱢᱤᱫ ᱜᱚᱢᱠᱮ, ᱡᱟᱦᱟᱸ ᱞᱮᱠᱟ ᱱᱟᱜ ᱱᱚᱣᱟ ᱤᱭᱩᱱᱤᱯᱷᱚᱨᱢ ᱥᱤᱵᱤᱞ ᱠᱳᱰ, ᱡᱟᱦᱟᱸ ᱞᱮᱠᱟ ᱱᱚᱣᱟ ᱡᱟᱦᱟᱸ ᱵᱤᱨ ᱵᱩᱨᱩ ᱫᱷᱟᱨᱮ ᱠᱚᱨᱮ ᱡᱟᱦᱟᱸᱭ ᱱᱟᱜ ᱦᱚᱲ ᱠᱚ ᱢᱮᱱᱟᱜ ᱠᱚᱣᱟ, ᱚᱸᱰᱮ ᱜᱮ ᱟᱹᱰᱤ ᱜᱟᱱ ᱮᱯᱷᱮᱠᱴ ᱧᱩᱨᱩᱜᱼᱟ᱾ ᱛᱚ ᱱᱚᱰᱮᱱᱟᱜ 25 ᱠᱤᱞᱳᱢᱤᱴᱟᱨ ᱨᱮᱰᱤᱭᱮᱥᱚᱱ ᱵᱷᱤᱛᱤᱨ ᱨᱮ ᱦᱚᱲᱮ ᱫᱚᱦᱚ ᱠᱚᱣᱟ᱾ ᱥᱚᱨᱠᱟᱨ ᱪᱮᱫ ᱵᱤᱱ ᱢᱮᱛᱟᱭᱟ? 25 ᱠᱤᱞᱳ ᱨᱮᱰᱤᱭᱟᱥ ᱨᱮ ᱵᱤᱨ ᱠᱷᱚᱱ᱾ ᱛᱚ ᱚᱱᱟ ᱜᱮᱛᱚ ᱟᱡ ᱱᱤᱭᱚᱢᱮ ᱛᱮᱭᱟᱨᱮᱜᱼᱟ ᱠᱤ ᱱᱚᱜᱼᱚ ᱱᱚᱝᱠᱟ ᱱᱩᱠᱩ ᱟᱭᱤᱱ ᱢᱟᱫᱽᱫᱷᱚᱢ ᱛᱮᱭᱟᱨ ᱠᱟᱛᱮ ᱱᱩᱠᱩ ᱵᱩᱨᱩ ᱠᱷᱚᱱᱤᱧ ᱩᱪᱪᱷᱮᱫ ᱠᱚᱣᱟ ᱟᱨ ᱵᱩᱨᱩ ᱨᱮᱱᱟᱜ ᱡᱮᱛᱮ ᱥᱚᱢᱯᱚᱛᱤᱧ ᱨᱮᱡᱟ ᱢᱮᱱᱛᱮ ᱚᱱᱟ ᱨᱮᱱᱟᱜ ᱮ ᱛᱮᱭᱟᱨᱮᱜᱼᱟᱭ᱾ ᱠᱤᱱᱛᱩ ᱟᱞᱮ ᱵᱩᱨᱩ ᱫᱷᱤᱨᱤ ᱛᱮᱦᱮᱧ ᱚᱛ ᱦᱟᱥᱟ ᱵᱩᱨᱩ ᱥᱟᱞᱟᱜ ᱟᱞᱮᱭᱟᱜ ᱢᱤᱫᱴᱮᱱ ᱥᱟᱹᱜᱟᱹᱭ ᱢᱮᱱᱟᱜ ᱛᱟᱞᱮᱭᱟ᱾ ᱵᱩᱨᱩ ᱨᱮᱱ ᱡᱤᱵᱚ ᱡᱚᱱᱛᱩ ᱥᱟᱞᱟᱜ ᱟᱞᱮᱭᱟᱜ ᱢᱤᱫᱴᱟᱝ ᱥᱟᱹᱜᱟᱹᱭ ᱢᱮᱱᱟᱜ ᱛᱟᱞᱮᱭᱟ ᱥᱮᱫᱟᱭ ᱠᱷᱚᱱ᱾ ᱡᱮᱢᱛᱤ ᱚᱲᱟᱜ ᱨᱮ ᱥᱤᱢ ᱰᱟᱹᱝᱨᱤ, ᱥᱤᱢ ᱢᱮᱨᱚᱢ ᱞᱮ ᱪᱟᱥᱮᱫ ᱠᱚᱣᱟ, ᱵᱷᱤᱰᱤ ᱞᱮ ᱫᱚᱦᱚᱭᱮᱫ ᱠᱚᱣᱟ, ᱚᱱᱠᱟᱜᱮ ᱵᱤᱨ ᱨᱮᱱ ᱵᱤᱨ ᱡᱤᱞ ᱦᱚᱸ ᱩᱱᱠᱩ ᱫᱚ ᱟᱞᱮ ᱞᱮ ᱟᱹᱥᱩᱞ ᱟᱠᱟᱫ ᱠᱚᱣᱟ, ᱠᱷᱮᱨᱣᱟᱲ ᱟᱞᱮ ᱞᱮ ᱟᱹᱥᱩᱞ ᱟᱠᱟᱫ ᱠᱚᱣᱟ᱾ ᱛᱮᱦᱮᱧ ᱡᱩᱫᱤ ᱥᱚᱨᱠᱟᱨ ᱞᱮ ᱢᱮᱛᱟᱭᱟ ᱵᱩᱨᱩ ᱫᱟᱨᱮ ᱨᱮ, ᱵᱩᱨᱩ ᱨᱮ ᱩᱡᱟᱹᱲᱮᱜᱼᱟ ᱞᱮ, ᱛᱚ ᱵᱩᱨᱩ ᱨᱮ ᱩᱡᱟᱹᱲ ᱟᱠᱟᱫ ᱠᱷᱟᱱ ᱵᱩᱨᱩ ᱫᱷᱟᱨᱮ ᱦᱚᱲ ᱨᱮ ᱛᱤᱱᱟᱹᱝ ᱠᱟᱴ ᱥᱤᱞᱯᱤᱧ ᱢᱮᱱᱟᱜᱼᱟ, ᱟᱨ ᱫᱤᱠᱩ ᱚᱲᱟᱜ ᱨᱮ ᱛᱤᱱᱟᱹᱝ ᱠᱟᱴ ᱥᱤᱞᱯᱤᱧ ᱢᱮᱱᱟᱜᱼᱟ, ᱠᱟᱴ ᱨᱮᱱᱟᱜ ᱢᱮᱱᱟᱜᱼᱟ᱾ ᱛᱮᱦᱮᱧ ᱵᱩᱨᱩ ᱫᱚ ᱱᱩᱠᱩ ᱫᱤᱠᱩ ᱥᱚᱨᱠᱟᱨ ᱜᱮᱠᱚ ᱩᱡᱟᱹᱲᱮᱜᱼᱟ, ᱫᱤᱠᱩ ᱥᱚᱨᱠᱟᱨᱮ ᱩᱡᱟᱹᱲᱮᱜᱼᱟ, ᱟᱹᱫᱤᱵᱟᱹᱥᱤ ᱫᱚ ᱵᱩᱨᱩ ᱫᱚ ᱵᱟᱭ ᱩᱡᱟᱹᱲᱮᱜᱼᱟ, ᱟᱹᱫᱤᱵᱟᱹᱥᱤ ᱫᱚ ᱵᱟᱭ ᱩᱡᱟᱹᱲᱮᱜᱼᱟ ᱵᱩᱨᱩ ᱫᱚ᱾ ᱚᱠᱚᱭ ᱢᱮᱱ ᱦᱚᱪᱚᱭᱮᱜᱼᱟ ᱱᱚᱣᱟ ᱦᱚᱸ, ᱩᱱᱤ ᱟᱞᱮ ᱥᱟᱞᱟᱜ ᱮ ᱧᱟᱯᱟᱢ ᱢᱟ᱾ ᱠᱩᱞᱤ ᱥᱟᱱᱟᱧᱟ, ᱡᱟᱦᱟᱸ ᱞᱮᱠᱟ ᱵᱤᱡᱮᱯᱤ ᱥᱚᱨᱠᱟᱨ ᱛᱤᱥ ᱠᱷᱚᱱ ᱦᱮᱡ ᱮᱱᱟ, ᱩᱱ ᱡᱚᱠᱷᱟᱜ ᱠᱷᱚᱱᱟᱜ ᱜᱮ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱭᱤᱱ ᱠᱚ ᱡᱟᱦᱟᱸ ᱛᱤᱱᱟᱹᱜ ᱵᱚᱫᱚᱞ ᱪᱟᱵᱟ ᱟᱠᱟᱱᱟ᱾ ᱛᱚ ᱱᱚᱰᱮ ᱚᱱᱟ ᱠᱟᱛᱷᱟ ᱜᱮᱛᱚ ᱟᱵᱚ ᱠᱷᱮᱨᱣᱟᱲ ᱵᱚᱭᱦᱟ ᱵᱩᱡᱷᱟᱹᱣ ᱫᱚᱨᱠᱟᱨ᱾ ᱟᱵᱚ ᱴᱟᱸᱜᱟ ᱨᱮ ᱰᱟᱸᱰᱚᱢ ᱵᱟᱝ ᱥᱟᱡᱟᱣ ᱠᱟᱛᱮ, ᱚᱱᱟ ᱴᱟᱸᱜᱟ ᱨᱮ ᱰᱟᱸᱰᱚᱢ ᱵᱟᱝ ᱥᱟᱡᱟᱣ ᱠᱟᱛᱮ ᱟᱵᱚᱣᱟᱜ ᱟᱹᱫᱤᱵᱟᱹᱥᱤᱭᱟᱜ ᱡᱚ ᱛᱮᱦᱮᱧ ᱵᱤᱡᱮᱯᱤ ᱛᱮᱦᱮᱧᱟᱜ ᱢᱤᱫᱴᱟᱝ ᱟᱡᱟᱜ ᱟᱡᱮᱱᱰᱟ ᱢᱮᱱᱟᱜ ᱛᱟᱭᱟ᱾ ᱱᱚᱰᱮ ᱫᱚ ᱤᱧ ᱫᱚ ᱟᱹᱫᱤᱵᱟᱹᱥᱤ ᱠᱚ ᱥᱮᱫᱟᱭ ᱡᱮᱢᱛᱤ ᱜᱩᱞᱟᱹᱢᱤᱧ ᱫᱚᱦᱚ ᱞᱮᱫ ᱠᱚᱣᱟ, ᱥᱮᱫᱟᱭ ᱡᱮᱢᱛᱤ ᱱᱚᱰᱮ ᱱᱚᱠᱚᱨ ᱪᱟᱠᱚᱨᱤᱧ ᱫᱚᱦᱚ ᱞᱮᱫ ᱠᱚᱣᱟ, ᱚᱱᱠᱟ ᱜᱮ ᱱᱤᱛ ᱦᱚᱸ ᱱᱩᱠᱩ ᱫᱚ ᱜᱩᱞᱟᱢᱤᱧ ᱫᱚᱦᱚ ᱠᱚᱣᱟ᱾ ᱚᱱᱟ ᱛᱟᱭ ᱩᱫᱽᱫᱮᱥᱥᱚ᱾ ᱚᱱᱟ ᱜᱮᱛᱚ ᱡᱟᱛᱠᱤ ᱵᱤ ᱵᱤᱡᱮᱯᱤ ᱨᱮ ᱟᱵᱚᱨᱮᱱ ᱱᱮᱛᱟ ᱢᱮᱱᱟᱜ ᱠᱚᱣᱟ, ᱚᱱᱟ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱤᱫ ᱫᱤᱱ ᱦᱤᱞᱳᱜ ᱵᱚ ᱟᱠᱚ ᱦᱚᱸᱠᱚ ᱢᱩᱪᱟᱹᱫᱚᱜᱼᱟ᱾ ᱵᱤᱡᱮᱯᱤ ᱥᱚᱨᱠᱟᱨ ᱢᱩᱪᱟᱹᱫ ᱨᱮ ᱪᱮᱫ ᱵᱤᱱ ᱞᱟᱹᱭᱟ? ᱵᱤᱡᱮᱯᱤ ᱥᱚᱨᱠᱟᱨᱮ ᱢᱩᱪᱟᱹᱫᱚᱜᱼᱟ᱾ ᱟᱹᱫᱤᱵᱟᱹᱥᱤ ᱥᱟᱞᱟᱜ ᱚᱠᱚᱭ ᱞᱟᱜᱟᱣ ᱟᱠᱟᱱᱟ, ᱩᱱᱤ ᱫᱚ ᱟᱹᱣᱨᱤ ᱛᱤᱥᱴᱟᱹᱣ ᱜᱮᱭᱟ᱾ ᱟᱹᱫᱤᱵᱟᱹᱥᱤ, ᱟᱹᱫᱤᱵᱟᱹᱥᱤ, ᱟᱹᱫ ᱨᱤᱱᱤᱡ ᱦᱚᱲ, ᱵᱟᱹᱥᱤ, ᱟᱹᱫᱤ ᱢᱟᱨᱮ ᱢᱩᱲᱚ, ᱵᱟᱹᱥᱤ ᱢᱟᱱᱮ ᱥᱮᱥᱚ᱾ ᱟᱹᱫ ᱨᱤᱱᱤᱡ ᱦᱚᱲ, ᱯᱷᱮᱰᱟᱛ ᱨᱮᱦᱚᱸ ᱟᱹᱫᱤᱵᱟᱹᱥᱤ ᱛᱟᱦᱮᱸ ᱠᱟᱱᱟᱭ, ᱢᱩᱪᱟᱹᱫ ᱨᱮᱦᱚᱸᱭ ᱛᱟᱦᱮᱱᱟ᱾ ᱟᱡ ᱡᱮ ᱱᱚᱣᱟ ᱠᱷᱮᱞ ᱮ ᱟᱨᱟᱢᱵᱷᱚ ᱟᱠᱟᱫ, ᱱᱚᱣᱟ ᱠᱷᱮᱞ ᱨᱮ ᱵᱤᱡᱮᱯᱤ ᱥᱚᱨᱠᱟᱨᱮ ᱢᱩᱪᱟᱹᱫᱚᱜᱼᱟ᱾ ᱢᱩᱪᱟᱹᱫ ᱨᱮ ᱪᱮᱫ ᱵᱤᱱ ᱞᱟᱹᱭᱟ? ᱤᱭᱩᱱᱤᱯᱷᱚᱨᱢ ᱥᱤᱵᱤᱞ ᱠᱳᱰ ᱵᱟᱨᱮᱛᱮ ᱢᱩᱪᱟᱹᱫ ᱨᱮ ᱪᱮᱫ ᱵᱤᱱ ᱞᱟᱹᱭᱟ? ᱤᱭᱩᱱᱤᱯᱷᱚᱨᱢ ᱥᱤᱵᱤᱞ ᱠᱳᱰ ᱱᱚᱰᱮ ᱴᱳᱴᱟᱞᱤ ᱵᱟᱞᱮ ᱞᱟᱹᱜᱩ ᱦᱚᱪᱚᱣᱟᱜ ᱜᱮᱭᱟ᱾ ᱱᱚᱰᱮ ᱴᱳᱴᱟᱞᱤ ᱵᱟᱞᱮ ᱞᱟᱹᱜᱩ ᱦᱚᱪᱚᱣᱟᱜ ᱜᱮᱭᱟ᱾ ᱱᱚᱰᱮ ᱤᱭᱩᱱᱤᱯᱷᱚᱨᱢ ᱥᱤᱵᱤᱞ ᱠᱳᱰ ᱡᱩᱫᱤ ᱞᱟᱹᱜᱩᱭᱟᱭ, ᱱᱚᱰᱮ ᱵᱷᱟᱨᱚᱛ ᱫᱤᱥᱚᱢ ᱨᱮ ᱜᱚᱯᱚᱡ ᱛᱩᱯᱩᱧ ᱪᱟᱹᱞᱩᱜᱼᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱵᱷᱚᱸᱡᱽᱠᱩᱞ ᱯᱟᱺᱰᱩᱨᱟᱢ ᱦᱮᱢᱵᱨᱚᱢ ᱜᱚᱢᱠᱮ ᱛᱟᱹᱠᱤᱱ ᱡᱟᱦᱟᱸ ᱞᱮᱠᱟ ᱠᱟᱛᱷᱟ ᱠᱤᱱ ᱞᱟᱹᱭᱮᱫ ᱛᱟᱦᱮᱸᱫ, ᱱᱚᱣᱟ ᱵᱷᱟᱨᱚᱛ ᱫᱤᱥᱚᱢ ᱫᱚ ᱢᱤᱫᱴᱮᱱ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ, ᱢᱮᱱᱠᱷᱟᱱ ᱛᱮᱦᱮᱧ ᱵᱤᱡᱮᱯᱤ ᱥᱚᱨᱠᱟᱨ ᱟᱡ ᱚᱠᱟ ᱜᱮ ᱢᱚᱱᱮᱭᱟ, ᱢᱮᱱᱠᱷᱟᱱ ᱚᱱᱟ ᱜᱮ ᱠᱟᱹᱢᱤᱭᱮᱫᱼᱟ᱾ ᱛᱤᱥ ᱠᱷᱚᱱᱟᱜ ᱵᱤᱡᱮᱯᱤ ᱥᱚᱨᱠᱟᱨ ᱦᱮᱡ ᱟᱠᱟᱱᱟ, ᱩᱱ ᱡᱚᱠᱷᱚᱱ ᱠᱷᱚᱱᱟᱜ ᱜᱮ ᱱᱚᱣᱟ ᱵᱷᱟᱨᱚᱛ ᱫᱤᱥᱚᱢ ᱨᱮᱱᱟᱜ ᱡᱟᱦᱟᱸ ᱫᱚ ᱥᱤᱥᱴᱮᱢ ᱯᱩᱨᱟᱹ ᱵᱚᱫᱚᱞ ᱪᱟᱵᱟ ᱟᱠᱟᱱᱟ᱾ ᱢᱮᱱᱠᱷᱟᱱ ᱛᱮᱦᱮᱧ जोहार दोस्तों, आप लोग देख सकते हैं कि अभी मैं बारिपदा में हूँ और पेसा का प्रेसिडेंट ᱢᱮᱱᱠᱷᱟᱱ ᱛᱮᱦᱮᱧ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱫᱩᱞᱟᱨᱟᱢ ᱵᱷᱟᱭᱟ ᱦᱮᱸ, ᱤᱱᱠᱟ ᱦᱟᱢ ᱵᱟᱭᱤᱴ ᱞᱮᱱᱟ ᱪᱟᱦᱛᱮ ᱦᱮᱸ᱾ ᱟᱭᱤᱭᱮ, ᱠᱭᱟ ᱠᱭᱟ ᱠᱟᱦᱛᱮ ᱦᱮᱸ? ᱟᱡᱤ ᱟᱯᱚᱱ ᱯᱟᱭ ᱨᱟᱡᱟ ᱠᱟᱛᱷᱟ ᱵᱚᱱ ᱦᱟᱛᱟᱣᱟ, ᱡᱟᱦᱟᱸ ᱞᱮᱠᱟ ᱱᱚᱰᱮ ᱟᱹᱫᱤᱵᱟᱹᱥᱤ ᱜᱟᱛᱟᱠ ᱨᱮᱱ ᱦᱚᱲ ᱛᱮᱦᱮᱧ ᱱᱚᱰᱮ ᱫᱩᱞᱟᱹ ᱜᱚᱢᱠᱮ ᱛᱟᱹᱠᱤᱱ, ᱫᱩᱞᱟᱹ ᱜᱚᱢᱠᱮ, ᱡᱟᱦᱟᱸ ᱞᱮᱠᱟ ᱜᱚᱢᱠᱮ ᱛᱮᱦᱮᱧ ᱡᱟᱦᱟᱸ ᱞᱮᱠᱟ ᱱᱚᱰᱮ ᱧᱮᱞᱚᱜ ᱠᱟᱱᱟ ᱜᱚᱢᱠᱮ, ᱛᱮᱦᱮᱧ ᱱᱚᱣᱟ ᱢᱤᱪᱷᱤᱞ ᱨᱮ ᱞᱟᱜᱽᱵᱷᱟᱜᱽ ᱛᱤᱱᱟᱹᱜ ᱜᱟᱱ ᱦᱚᱲ ᱠᱚ ᱥᱮᱴᱮᱨ ᱟᱠᱟᱱᱟ? ᱛᱮᱦᱮᱧ ᱠᱟᱪᱷᱟ ᱠᱟᱪᱷᱤ ᱯᱟᱠᱷᱟ ᱯᱟᱠᱷᱤ 80 ᱠᱷᱚᱱ 90 ᱦᱟᱡᱟᱨ ᱵᱷᱤᱛᱨᱤ ᱦᱚᱲ ᱠᱚ ᱥᱮᱴᱮᱨ ᱟᱠᱟᱱᱟ᱾ ᱪᱮᱫ ᱵᱮᱱ ᱞᱟᱹᱭᱟ, ᱵᱤᱡᱮᱯᱤ ᱥᱚᱨᱠᱟᱨ ᱡᱟᱦᱟᱸ ᱞᱮᱠᱟ ᱛᱮᱦᱮᱧ ᱱᱚᱣᱟ ᱤᱭᱩᱱᱤᱯᱷᱚᱨᱢ ᱥᱤᱵᱤᱞ ᱠᱳᱰ ᱮ ᱟᱹᱜᱩᱭᱮᱫ? ᱵᱤᱡᱮᱯᱤ ᱥᱚᱨᱠᱟᱨ ᱱᱚᱣᱟ ᱞᱤᱧ ᱢᱮᱛᱟᱭᱟ, ᱥᱮᱫᱟᱭ ᱤᱝᱨᱮᱡᱽ ᱡᱚᱠᱷᱚᱱ ᱵᱷᱟᱨᱚᱛ ᱵᱚᱨᱥᱚ ᱥᱟᱥᱚᱱᱮᱫ ᱛᱟᱦᱮᱸᱫ, ᱩᱱ ᱡᱚᱦᱚᱜ ᱯᱮᱭᱟ ᱠᱟᱹᱱᱩᱱ ᱮ ᱟᱹᱜᱩ ᱞᱮᱜᱼᱟ᱾ ᱚᱱᱟ ᱫᱚ ᱦᱩᱭᱩᱜ ᱠᱟᱱᱟ ᱦᱟᱥᱟ ᱟᱞᱮᱭᱟᱜ, ᱱᱚᱣᱟ ᱵᱤᱨ ᱟᱞᱮᱭᱟᱜ, ᱱᱚᱣᱟ ᱫᱟᱜ ᱟᱞᱮᱭᱟᱜ᱾ ᱛᱮᱦᱮᱧ ᱚᱱᱟᱜᱮ ᱱᱩᱭ ᱵᱤᱡᱮᱯᱤ ᱥᱚᱨᱠᱟᱨ ᱦᱚᱸ ᱛᱮᱦᱮᱧ ᱱᱚᱣᱟ ᱠᱟᱹᱱᱩᱱ ᱜᱮ ᱟᱹᱜᱩᱭᱮᱜᱼᱟᱭ, ᱡᱮ ᱱᱚᱣᱟ ᱟᱹᱫᱤᱵᱟᱹᱥᱤᱭᱟᱜ ᱫᱤᱥᱚᱢ ᱨᱮ ᱡᱟᱦᱟᱸ ᱛᱤᱱᱟᱹᱜ ᱦᱟᱥᱟ ᱢᱮᱱᱟᱜᱼᱟ, ᱱᱚᱣᱟ ᱫᱚᱭ ᱢᱮᱱᱮᱜᱼᱟ ᱟᱞᱮᱭᱟᱜ᱾ ᱛᱮᱦᱮᱧ ᱚᱱᱟᱜᱮ ᱥᱚᱢᱟᱱ ᱚᱠᱟ ᱵᱚᱱ ᱢᱮᱛᱟᱜ ᱠᱟᱱ UCC ᱟᱨ ᱵᱟᱝ ᱤᱭᱩᱱᱤᱯᱷᱚᱨᱢ ᱥᱤᱵᱤᱞ ᱠᱳᱰ ᱮ ᱟᱹᱜᱩᱭᱟ, ᱱᱚᱣᱟ ᱨᱮᱱᱟᱜ ᱚᱨᱛᱷᱟᱛ ᱟᱹᱫᱤᱵᱟᱹᱥᱤ ᱠᱚ ᱥᱟᱞᱟᱜ ᱞᱟᱹᱲᱦᱟᱹᱭ᱾ ᱢᱮᱱᱫᱚ ᱱᱚᱣᱟ ᱥᱮᱫᱟᱭ ᱛᱤᱱ ᱡᱚᱦᱚᱜ ᱤᱝᱨᱮᱡᱽ ᱟᱡ ᱱᱚᱣᱟ ᱫᱤᱥᱚᱢᱮ ᱢᱮᱱ ᱞᱮᱫ ᱛᱟᱦᱮᱸᱫ, ᱱᱚᱣᱟ ᱦᱟᱥᱟ ᱤᱧᱟᱹᱜ, ᱱᱚᱣᱟ ᱵᱷᱟᱥᱟ ᱤᱧᱟᱹᱜ, ᱱᱚᱣᱟ ᱚᱛ ᱛᱤᱧᱟᱹᱜ, ᱱᱚᱣᱟ ᱵᱤᱨ ᱤᱧᱟᱹᱜ, ᱱᱚᱣᱟ ᱫᱟᱜ ᱤᱧᱟᱹᱜ, ᱩᱱ ᱡᱚᱦᱚᱜ ᱫᱚ ᱟᱹᱫᱤᱵᱟᱹᱥᱤ ᱤᱝᱨᱮᱡᱽ ᱠᱚ ᱯᱮᱯᱮ ᱡᱮᱠᱷᱟ ᱞᱟᱹᱲᱦᱟᱹᱭ ᱠᱟᱛᱮ ᱱᱚᱣᱟ ᱵᱷᱟᱨᱚᱛ ᱫᱤᱥᱚᱢ ᱠᱷᱚᱱ ᱠᱚ ᱞᱟᱜᱟ ᱞᱮᱫᱮᱭᱟ᱾ ᱛᱮᱦᱮᱧ ᱚᱱᱟ ᱥᱚᱢᱚᱭ ᱜᱮ ᱥᱮᱴᱮᱨ ᱟᱠᱟᱱᱟ᱾ ᱛᱮᱦᱮᱧ ᱟᱹᱫᱤᱵᱟᱹᱥᱤ ᱱᱩᱠᱩ ᱵᱤᱡᱮᱯᱤ ᱥᱚᱨᱠᱟᱨ ᱚᱱᱟ ᱡᱤᱱᱤᱥ ᱜᱮ ᱟᱨ ᱚᱱᱟ ᱥᱚᱢᱟᱱ ᱟᱹᱭᱤᱱ ᱜᱮ ᱟᱹᱜᱩ ᱟᱠᱟᱫ, ᱡᱟᱦᱟᱸ ᱯᱷᱚᱲᱚ ᱨᱮ ᱟᱹᱫᱤᱵᱟᱹᱥᱤ ᱠᱚ ᱵᱮᱫᱚᱠᱷᱚᱞ ᱠᱚ ᱨᱮᱱᱟᱜ ᱟᱹᱭᱤᱱ ᱟᱹᱜᱩ ᱟᱠᱟᱫ, ᱚᱱᱟ ᱫᱚ ᱛᱮᱦᱮᱧ ᱱᱚᱣᱟ ᱢᱚᱭᱩᱨᱵᱷᱚᱸᱡᱽ ᱨᱮᱱ ᱟᱹᱫᱤᱵᱟᱹᱥᱤ ᱯᱟᱦᱴᱟ ᱠᱷᱚᱱ ᱵᱤᱡᱮᱯᱤ ᱥᱚᱨᱠᱟᱨ, ᱢᱳᱫᱤ ᱥᱚᱨᱠᱟᱨ ᱱᱤᱱᱟᱹᱝ ᱞᱮ ᱪᱮᱛᱟᱣᱱᱤ ᱞᱮ ᱮᱢᱟᱭ ᱠᱟᱱᱟ᱾ ᱟᱹᱫᱤᱵᱟᱹᱥᱤ ᱛᱮᱦᱮᱧ ᱢᱚᱭᱩᱨᱵᱷᱚᱸᱡᱽ ᱨᱮᱱ ᱞᱚᱞᱚ ᱟᱠᱟᱱᱟ ᱠᱚ᱾ ᱟᱨ ᱱᱚᱣᱟ ᱨᱮᱱᱟᱜ ᱯᱨᱚᱛᱤᱵᱟᱫ ᱦᱤᱥᱟᱹᱵ ᱛᱮ ᱟᱢ ᱯᱩᱭᱞᱩ ᱠᱚ ᱞᱟᱹᱭᱟᱢ ᱠᱟᱱᱟ, ᱱᱚᱣᱟ UCC code ᱫᱚ ᱟᱢ ᱯᱨᱚᱛᱭᱟᱦᱟᱨ ᱛᱟᱢ, ᱟᱨ ᱵᱟᱝᱠᱷᱟᱱ ᱢᱚᱭᱩᱨᱵᱷᱚᱸᱡᱽ ᱨᱮᱱ ᱟᱹᱫᱤᱵᱟᱹᱥᱤ ᱫᱚ ᱞᱟᱹᱲᱦᱟᱹᱭ ᱞᱟᱹᱜᱤᱫ ᱛᱮᱠᱚ ᱥᱟᱯᱲᱟᱣ ᱠᱟᱱᱟ ᱟᱨ ᱱᱚᱣᱟ ᱵᱷᱟᱨᱚᱛ ᱫᱤᱥᱚᱢ ᱠᱷᱚᱱ ᱫᱚᱠᱚ ᱞᱟᱜᱟ ᱢᱮᱭᱟ ᱤᱭᱩᱨᱮᱥᱤ ᱟᱛᱮ᱾ ᱡᱟᱦᱟᱸ ᱞᱮᱠᱟ ᱵᱚᱱ ᱞᱟᱹᱭ ᱠᱮᱫᱟ, BJP ᱥᱚᱨᱠᱟᱨ ᱫᱚ ᱯᱩᱨᱟᱹ ᱯᱟᱜᱽᱞᱟ ᱥᱮᱛᱟ ᱠᱚ ᱜᱮᱨ ᱟᱠᱟᱫᱟ᱾ ᱡᱟᱦᱟᱸ ᱱᱤᱛᱚᱜ ᱱᱚᱨᱮᱱᱫᱨᱚ ᱢᱳᱫᱤ ᱛᱟᱹᱠᱤᱱ ᱢᱮᱱᱟᱜ ᱠᱤᱱᱟ, ᱢᱮᱱᱠᱷᱟᱱ ᱯᱟᱜᱽᱞᱟ ᱥᱮᱛᱟ ᱠᱚ ᱜᱮᱨ ᱟᱠᱟᱫᱮᱭᱟ᱾ ᱩᱱᱠᱤᱱ ᱫᱚ ᱯᱩᱨᱟᱹ ᱠᱤᱱ ᱯᱟᱜᱽᱞᱟ ᱟᱠᱟᱱᱟ ᱱᱤᱛᱚᱜ᱾ ᱟᱨ ᱚᱠᱟ ᱜᱮ ᱡᱟᱦᱟᱸ ᱯᱟᱜᱽᱞᱟ ᱥᱮᱛᱟ ᱡᱟᱦᱟᱸ ᱞᱮᱠᱟ ᱠᱚ ᱦᱩᱨᱤᱭᱟ, ᱢᱮᱱᱠᱷᱟᱱ ᱱᱤᱛᱚᱜ ᱚᱱᱠᱟ ᱜᱮ ᱦᱩᱨᱤᱭᱟ᱾ ᱡᱟᱦᱟᱸ ᱞᱮᱠᱟ ᱵᱚᱱ ᱞᱟᱹᱭᱟ, ᱢᱮᱱᱠᱷᱟᱱ ᱟᱹᱫᱤᱵᱟᱹᱥᱤ ᱠᱚ, ᱟᱹᱫᱤᱵᱟᱹᱥᱤ ᱫᱚ ᱟᱹᱫᱤᱵᱟᱹᱥᱤ ᱟᱹᱫ ᱨᱮᱱ ᱠᱟᱱᱟ ᱠᱚ᱾ ᱱᱚᱣᱟ ᱵᱷᱟᱨᱚᱛ ᱫᱤᱥᱚᱢ ᱨᱮ ᱯᱩᱭᱞᱩ ᱦᱚᱲ ᱠᱟᱱᱟ ᱠᱚ, ᱢᱮᱱᱠᱷᱟᱱ ᱛᱮᱦᱮᱧ ᱱᱚᱣᱟ ᱵᱷᱟᱨᱚᱛ ᱫᱤᱥᱚᱢ ᱨᱮ ᱯᱩᱭᱞᱩ ᱦᱚᱲ ᱜᱮ ᱛᱟᱦᱮᱱ ᱞᱟᱜᱟᱣ ᱱᱤᱭᱟᱹ ᱡᱟᱦᱟᱸ ᱞᱮᱠᱟ ᱠᱩᱨᱩᱢᱩᱴᱩ ᱛᱮ᱾ ᱟᱨ ᱜᱚᱢᱠᱮ, ᱡᱟᱦᱟᱸ ᱞᱮᱠᱟ BJP ᱥᱚᱨᱠᱟᱨ ᱦᱟᱯᱮᱱ ᱫᱤᱱ ᱨᱮ ᱡᱟᱦᱟᱸ ᱞᱮᱠᱟ 2024 ᱤᱞᱮᱠᱥᱚᱱ ᱦᱤᱡᱩᱜ ᱠᱟᱱᱟ, ᱪᱮᱫ ᱡᱚᱵᱟᱵ ᱵᱚᱱ ᱮᱢᱟᱭᱟ ᱟᱹᱫᱤᱵᱟᱹᱥᱤ ᱠᱚ? ᱦᱤᱡᱩᱜ ᱠᱟᱱ ᱤᱞᱮᱠᱥᱚᱱ ᱨᱮᱢᱟ ᱴᱳᱴᱟᱞ ᱢᱚᱭᱩᱨᱵᱷᱚᱸᱡᱽ ᱠᱷᱚᱱ ᱟᱹᱫᱤᱵᱟᱹᱥᱤ ᱫᱚ BJP ᱥᱚᱨᱠᱟᱨ ᱫᱚᱠᱚ ᱱᱤᱞ ᱠᱮᱫᱮᱭᱟ ᱟᱨ ᱟᱹᱫᱤᱵᱟᱹᱥᱤ BJP ᱥᱚᱨᱠᱟᱨ ᱫᱚᱠᱚ ᱯᱨᱚᱛᱟᱠᱷᱟᱱ ᱠᱮᱫᱮᱭᱟ᱾ ᱢᱤᱫᱴᱟᱝ ᱦᱚᱸ ᱵᱷᱳᱴ ᱟᱜᱟᱢ ᱫᱤᱱ ᱨᱮ ᱢᱤᱫᱴᱟᱝ ᱦᱚᱸ ᱵᱟᱝ ᱧᱟᱢᱟ᱾ ᱟᱭᱢᱟ ᱥᱟᱨᱦᱟᱣ, ᱡᱟᱦᱟᱸ ᱞᱮᱠᱟ ᱱᱚᱰᱮ ᱫᱩᱞᱟᱹᱲ ᱨᱟᱢ ᱜᱚᱢᱠᱮ ᱛᱟᱹᱠᱤᱱ ᱡᱟᱦᱟᱸ ᱞᱮᱠᱟ ᱠᱟᱛᱷᱟ ᱠᱤᱱ ᱞᱟᱹᱭᱮᱫ ᱛᱟᱦᱮᱸᱫ, ᱢᱮᱱᱠᱷᱟᱱ ᱦᱤᱡᱩᱜ ᱠᱟᱱ ᱫᱤᱱ ᱨᱮᱫᱚ ᱱᱟᱦᱟᱜ ᱡᱟᱦᱟᱸ ᱞᱮᱠᱟ ᱱᱚᱣᱟ ᱢᱚᱭᱩᱨᱵᱷᱚᱸᱡᱽ ᱨᱮᱫᱚ BJP ᱥᱚᱨᱠᱟᱨ ᱫᱚ ᱱᱟᱦᱟᱜ ᱵᱟᱭ ᱛᱟᱦᱮᱱᱟ᱾ ᱢᱮᱱᱠᱷᱟᱱ ᱛᱮᱦᱮᱧ ᱡᱟᱦᱟᱸ ᱞᱮᱠᱟ ᱥᱚᱝᱥᱠᱨᱤᱛᱤ, ᱨᱩᱰᱤ ᱯᱨᱚᱛᱷᱟ, ᱥᱟᱢᱟᱡᱤᱠ ᱵᱮᱵᱚᱥᱛᱷᱟ, ᱥᱚᱥᱟᱥᱚᱱ ᱵᱮᱵᱚᱥᱛᱷᱟ, ᱯᱟᱨᱚᱢᱯᱚᱨᱤᱠ ᱯᱚᱨᱤᱪᱟᱞᱚᱱ ᱵᱮᱵᱚᱥᱛᱷᱟ, ᱱᱚᱣᱟ ᱠᱚ ᱛᱮᱦᱮᱧ ᱯᱩᱨᱟᱹ ᱵᱮᱱᱮᱭᱟ BJP ᱥᱚᱨᱠᱟᱨ ᱫᱚ᱾ ᱢᱮᱱᱠᱷᱟᱱ ᱟᱹᱫᱤᱵᱟᱹᱥᱤ ᱠᱚᱫᱚ ᱯᱨᱚᱠᱷᱚᱸᱰ ᱯᱩᱡᱟᱹ ᱠᱟᱱᱟ ᱠᱚ ᱛᱮᱦᱮᱧ᱾ ᱡᱩᱫᱤ ᱱᱚᱣᱟ ᱤᱭᱩᱱᱤᱯᱷᱚᱨᱢ ᱥᱤᱵᱤᱞ ᱠᱳᱰ ᱡᱩᱫᱤ ᱛᱮᱦᱮᱧ ᱦᱤᱡᱩᱜᱼᱟ, ᱢᱮᱱᱠᱷᱟᱱ ᱯᱩᱨᱟᱹ ᱟᱹᱫᱤᱵᱟᱹᱥᱤ ᱠᱚ ᱯᱩᱨᱟᱹ ᱢᱩ ᱨᱮᱠᱚ ᱢᱩᱪᱟᱹᱫᱚᱜᱼᱟ᱾ ᱢᱮᱱᱠᱷᱟᱱ ᱛᱮᱦᱮᱧ ᱟᱹᱫᱤᱵᱟᱹᱥᱤᱭᱟᱜ ᱵᱟᱯᱞᱟ ᱵᱤᱦᱟᱹ, ᱵᱟᱯᱞᱟ ᱪᱷᱩᱛ ᱪᱷᱟᱹᱴᱭᱟᱹᱨ ᱟᱞᱟᱜᱽ ᱜᱮ ᱛᱟᱠᱚᱣᱟ᱾ ᱢᱮᱱᱠᱷᱟᱱ ᱛᱮᱦᱮᱧ ᱟᱹᱫᱤᱵᱟᱹᱥᱤ ᱠᱚ ᱪᱤᱠᱟᱹᱛᱮ BJP ᱥᱚᱨᱠᱟᱨ ᱞᱟᱡᱟᱣ ᱫᱚᱨᱠᱟᱨ ᱠᱟᱱᱟ, ᱪᱤᱠᱟᱹᱛᱮ ᱞᱟᱹᱭᱟ ᱡᱮ ᱛᱮᱦᱮᱧ ᱡᱚᱛᱚ ᱦᱚᱲ ᱜᱮ ᱥᱚᱢᱟᱱ? ᱥᱚᱝᱵᱤᱫᱷᱟᱱ ᱫᱚ ᱢᱟᱲᱟᱝ ᱵᱟᱝ ᱛᱟᱦᱮᱸ ᱞᱮᱱᱟ᱾ ᱥᱚᱝᱵᱤᱫᱷᱟᱱ ᱫᱚ ᱤᱱᱟᱹ 75 ᱥᱮᱨᱢᱟ ᱨᱮᱱᱟᱜ ᱠᱟᱱᱟ, ᱢᱮᱱᱠᱷᱟᱱ ᱥᱚᱝᱵᱤᱫᱷᱟᱱ ᱢᱟᱲᱟᱝ ᱠᱷᱚᱱᱟᱜ ᱜᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚᱣᱟ᱾ ᱛᱮᱦᱮᱧ ᱪᱤᱠᱟᱹᱛᱮ ᱞᱟᱹᱭ ᱫᱟᱲᱮᱭᱟᱜ ᱠᱟᱱᱟ ᱛᱮᱦᱮᱧ ᱥᱚᱢᱟᱱ ᱜᱮ? ᱢᱮᱱᱠᱷᱟᱱ ᱚᱱᱟ ᱥᱟᱶᱛᱮ ᱛᱮᱦᱮᱧ ᱢᱮᱱᱟᱜ ᱠᱤᱱᱟ ᱱᱚᱰᱮ ᱢᱟᱰᱟᱢ ᱛᱟᱹᱠᱤᱱ ᱢᱮᱱᱟᱜ ᱠᱤᱱᱟ, ᱩᱱᱠᱤᱱ ᱵᱚᱱ ᱠᱩᱞᱤ ᱠᱤᱱᱟ᱾ ᱢᱟᱰᱟᱢ, ᱠᱟᱹᱴᱤᱡ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱟᱹᱞᱤᱧᱟᱜ ᱩᱯᱨᱩᱢ ᱥᱚᱦᱟᱜᱤᱨᱟᱱᱤ ᱢᱟᱨᱰᱤ ᱦᱮᱢᱵᱨᱚᱢ᱾ BJP ᱥᱚᱨᱠᱟᱨ ᱡᱚ ᱥᱚᱲᱚᱡᱚᱱᱛᱨᱚ ᱟᱹᱜᱩ ᱠᱟᱜᱼᱟ ᱤᱭᱩᱱᱤᱯᱷᱚᱨᱢ ᱥᱤᱵᱤᱞ ᱠᱳᱰ, ᱚᱱᱟ ᱫᱚ ᱟᱵᱚ ᱞᱟᱜᱟᱱ ᱛᱮ ᱟᱹᱰᱤ ᱢᱟᱨᱟᱝ ᱠᱷᱚᱛᱤ ᱦᱩᱭᱩᱜᱼᱟ᱾ ᱟᱵᱚ ᱞᱟᱜᱟᱱ ᱛᱮ ᱚᱱᱟ ᱫᱚ ᱴᱷᱤᱠ ᱵᱟᱝ ᱦᱩᱭᱩᱜᱼᱟ᱾ ᱟᱵᱚᱣᱟᱜ ᱥᱟᱝᱥᱠᱨᱤᱛᱤᱠ ᱨᱤᱛᱤ ᱨᱮᱣᱟᱡᱽ, ᱫᱷᱚᱨᱢᱚ ᱵᱤᱥᱣᱟᱥ ᱪᱮᱛᱟᱱ ᱨᱮ ᱟᱸᱪ ᱦᱤᱡᱩᱜᱼᱟ᱾ ᱟᱭᱢᱟ ᱜᱚᱴᱟᱝ ᱟᱵᱚᱣᱟᱜ ᱯᱚᱨᱚᱢᱯᱚᱨᱟ ᱡᱮᱢᱚᱱ ᱢᱳᱫᱤ ᱥᱚᱨᱠᱟᱨ ᱟᱡᱟᱜ ᱡᱚ ᱤᱞᱤᱜᱟᱞ ᱠᱟᱹᱱᱩᱱᱮ ᱟᱹᱜᱩᱭᱮᱫᱟ, ᱚᱱᱟ ᱤᱞᱤᱜᱟᱞ ᱠᱟᱹᱱᱩᱱ ᱡᱮ ᱨᱩᱣᱟᱹᱲ ᱛᱟᱭ ᱢᱟ, ᱚᱱᱟ ᱫᱚ ᱟᱵᱚ ᱵᱟᱵᱚᱱ ᱫᱚᱨᱠᱟᱨᱟ ᱢᱮᱱᱛᱮ ᱞᱤᱧ ᱢᱮᱱ ᱦᱚᱪᱚᱭᱮᱫᱼᱟ ᱟᱹᱞᱤᱧ ᱯᱟᱦᱴᱟ ᱠᱷᱚᱱ᱾ रैली कर रहा है और इन लोगों का आज रैली पूरे मात्रा में सफल हुआ है और इन लोगों का दावा है कि बिना किसी को परेशान करते हुए ये लोग मतलब बहुत सही तरीके से ये लोग आंदोलन कर रहे हैं और आज इन लोगों का रैली बहुत ᱡᱟᱦᱟᱸ ᱞᱮᱠᱟ ᱱᱚᱣᱟ ᱵᱚᱱ ᱧᱮᱞ ᱫᱟᱲᱮᱭᱟᱜ ᱠᱟᱱᱟ, ᱯᱩᱨᱟᱹ ᱥᱤᱫᱷᱟᱹ ᱵᱷᱤᱡᱩᱣᱟᱞ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱟᱹᱰᱤ ᱜᱟᱱ ᱦᱚᱲ, ᱟᱹᱫᱤᱵᱟᱹᱥᱤ ᱜᱟᱛᱟᱠ ᱨᱮᱱ ᱦᱚᱲ ᱛᱮᱦᱮᱧ ᱠᱚ ᱥᱮᱴᱮᱨ ᱟᱠᱟᱱᱟ᱾ ᱥᱟᱶᱛᱮ ᱡᱟᱦᱟᱸ ᱞᱮᱠᱟ ᱛᱮᱦᱮᱧ ᱵᱮᱥᱟ ᱫᱷᱤᱨᱤ ᱡᱟᱦᱟᱸᱭ ᱛᱮᱦᱮᱧ ᱵᱟᱠᱚ ᱵᱤᱞ ᱟᱠᱟᱫ, ᱢᱮᱱᱠᱷᱟᱱ ᱛᱮᱦᱮᱧ ᱩᱱᱠᱩ ᱦᱚᱸ ᱛᱮᱦᱮᱧ ᱩᱱᱠᱩ ᱠᱚ ᱦᱮᱡ ᱟᱠᱟᱱᱟ᱾ ᱢᱮᱱᱫᱚ ᱱᱚᱣᱟ ᱯᱩᱨᱟᱹ ᱨᱳᱰ ᱯᱩᱨᱟᱹ ᱠᱚ ᱡᱟᱢ ᱟᱠᱟᱫ ᱛᱮᱦᱮᱧ ᱟᱹᱫᱤᱵᱟᱹᱥᱤ ᱜᱟᱛᱟᱠ᱾ ᱦᱤᱡᱩᱜᱼᱟ, ᱡᱟᱦᱟᱸ ᱞᱮᱠᱟ ᱚᱠᱟ ᱠᱚᱨᱮ ᱢᱮᱥᱟ ᱜᱨᱟᱢ ᱥᱚᱵᱷᱟ ᱠᱚ ᱢᱮᱱᱟᱜᱼᱟ, ᱢᱮᱱᱠᱷᱟᱱ ᱚᱱᱟ ᱯᱟᱥᱴᱟ ᱠᱷᱚᱱᱟᱜ ᱦᱚᱸ ᱟᱹᱫᱤᱵᱟᱹᱥᱤ ᱜᱟᱛᱟᱠ ᱨᱮᱱ ᱦᱚᱲ ᱠᱚ ᱦᱮᱡ ᱟᱠᱟᱱᱟ᱾ ᱢᱮᱱᱠᱷᱟᱱ ᱤᱧ ᱥᱟᱞᱟᱜ ᱫᱚ ᱱᱚᱰᱮ ᱢᱮᱱᱟᱜ ᱠᱚᱣᱟ, ᱛᱚ ᱩᱱᱠᱩ ᱦᱚᱸᱵᱚᱱ ᱠᱩᱞᱤ ᱠᱚᱣᱟ, ᱛᱚ ᱩᱱᱠᱩ ᱦᱚᱸᱵᱚᱱ ᱠᱩᱞᱤ ᱠᱚᱣᱟ ᱱᱟᱦᱟᱜ, ᱛᱚ ᱪᱮᱫ ᱠᱚ ᱱᱩᱠᱩ ᱠᱚ ᱞᱟᱹᱭᱟ᱾ ᱛᱚ ᱛᱮᱦᱮᱧ ᱵᱤᱡᱮᱯᱤ ᱥᱚᱨᱠᱟᱨ ᱪᱮᱫ ᱵᱤᱱ ᱞᱟᱹᱭᱟ? ᱵᱤᱡᱮᱯᱤ ᱥᱚᱨᱠᱟᱨ ᱪᱮᱫ ᱵᱤᱱ ᱞᱟᱹᱭᱟ? ᱥᱚᱨᱠᱟᱨ ᱴᱷᱮᱱ ᱫᱟᱹᱵᱤ ᱞᱮ ᱫᱚᱦᱚᱭᱟ, ᱤᱭᱩᱥᱤᱥᱤ ᱠᱳᱰ ᱵᱟᱞᱮ ᱞᱟᱹᱜᱩ ᱦᱚᱪᱚᱣᱟᱜ ᱠᱷᱟᱹᱛᱤᱨ ᱛᱮ ᱛᱮᱦᱮᱧ ᱠᱚᱞᱮᱠᱴᱚᱨ ᱢᱟᱫᱽᱫᱷᱚᱢ ᱛᱮ ᱫᱨᱚᱯᱚᱫᱤ ᱢᱮᱰᱟᱢ ᱴᱷᱮᱱ ᱞᱮ ᱡᱟᱱᱟᱣᱟᱭᱟ᱾ ᱟᱨ ᱡᱩᱫᱤ ᱵᱟᱭ ᱵᱟᱛᱟᱣᱟᱭ, ᱟᱨᱦᱚᱸ ᱱᱚᱣᱟ ᱠᱷᱚᱱᱟᱜ ᱢᱟᱨᱟᱝ ᱢᱟᱨᱟᱝ ᱨᱟᱞᱤ ᱥᱟᱯᱲᱟᱣ᱾ ᱟᱹᱰᱤ ᱟᱭᱢᱟ ᱥᱟᱨᱦᱟᱣ᱾ ᱱᱤᱛᱚᱜ ᱟᱹᱫᱤᱵᱟᱹᱥᱤ ᱜᱟᱛᱟᱠ ᱨᱮᱱ ᱦᱚᱲ ᱯᱩᱨᱟᱹ ᱠᱚ ᱨᱟᱹᱜᱤ ᱪᱟᱵᱟ ᱟᱠᱟᱱᱟ᱾ ᱢᱮᱱᱠᱷᱟᱱ ᱡᱟᱦᱟᱸ ᱞᱮᱠᱟ ᱥᱚᱲᱚᱡᱚᱱᱛᱨᱚ ᱪᱟᱞᱟᱜᱼᱟ, ᱦᱤᱱᱫᱩ ᱨᱟᱥᱴᱨᱚ ᱛᱮᱭᱟᱨᱚᱜᱼᱟ, ᱢᱮᱱᱠᱷᱟᱱ ᱦᱟᱯᱮᱱ ᱫᱤᱱ ᱨᱮ ᱱᱩᱠᱩ ᱟᱹᱫᱤᱵᱟᱹᱥᱤ ᱠᱚ ᱵᱟᱝ ᱠᱚ ᱴᱟᱸᱜᱟᱣ ᱠᱟᱱᱟ, ᱦᱟᱯᱮᱱ ᱫᱤᱱ ᱨᱮ ᱱᱩᱠᱩ ᱴᱟᱸᱜᱟ ᱵᱩᱰᱤᱭᱟ ᱟᱜᱼᱥᱟᱨ ᱠᱚ ᱥᱟᱵᱟ ᱱᱩᱠᱩ ᱟᱹᱫᱤᱵᱟᱹᱥᱤ᱾ ᱢᱮᱱᱠᱷᱟᱱ ᱨᱟᱹᱜᱤ ᱠᱟᱱᱟ ᱠᱚ᱾ ᱢᱮᱱᱠᱷᱟᱱ ᱛᱮᱦᱮᱧ ᱡᱟᱦᱟᱸ ᱞᱮᱠᱟ ᱱᱚᱣᱟ ᱯᱟᱥᱴᱟ ᱠᱷᱚᱱᱟᱜ ᱵᱚᱱ ᱧᱮᱞᱟ, ᱡᱟᱦᱟᱸ ᱞᱮᱠᱟ ᱟᱹᱫᱤᱵᱟᱹᱥᱤ ᱜᱟᱛᱟᱠ ᱨᱮᱱ ᱦᱚᱸ ᱠᱚ ᱟᱹᱰᱤ ᱜᱟᱱ ᱠᱚ, ᱜᱚᱢᱠᱮ, ᱱᱚᱰᱮ ᱤᱧ ᱥᱟᱞᱟᱜ ᱫᱚ ᱱᱚᱰᱮ ᱢᱮᱱᱟᱜ ᱠᱤᱱᱟ᱾ ᱢᱟᱥᱮ ᱜᱚᱢᱠᱮ, ᱟᱹᱵᱤᱱᱟᱜ ᱧᱩᱛᱩᱢ ᱵᱤᱱ ᱞᱟᱹᱭᱟ, ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱩᱫᱚᱭᱱᱟᱛᱷ ᱴᱩᱰᱩ᱾ ᱚᱠᱟ ᱠᱷᱚᱱᱟᱜ ᱵᱤᱱ ᱦᱮᱡ ᱟᱠᱟᱱᱟ? ᱟᱹᱛᱩ ᱫᱚ ᱠᱷᱚᱲᱤᱠᱟᱥᱳᱞ᱾ ᱟᱹᱞᱤᱧ ᱫᱚ ᱟᱹᱛᱩ ᱵᱟᱝᱨᱤᱯᱚᱥᱤ, ᱩᱫᱚᱭᱱᱟᱛᱷ ᱴᱩᱰᱩ ᱠᱟᱱᱟᱞᱤᱧ᱾ ᱟᱫᱚ ᱱᱚᱣᱟ ᱫᱚ ᱟᱹᱫᱤᱵᱟᱹᱥᱤ ᱯᱮᱥᱟ ᱠᱚᱢᱤᱴᱤ ᱨᱮ ᱟᱹᱞᱤᱧ ᱥᱮᱞᱮᱫ ᱠᱟᱛᱮ ᱢᱮᱱᱟᱜ ᱟᱠᱟᱫ ᱞᱤᱧᱟ᱾ ᱱᱚᱣᱟ ᱫᱚ ᱡᱟᱹᱛᱤ ᱨᱮᱭᱟᱜ, ᱫᱤᱥᱚᱢ ᱨᱮᱭᱟᱜ, ᱫᱷᱚᱨᱚᱢ ᱨᱮᱭᱟᱜ, ᱡᱚᱛᱚ ᱥᱚᱢᱟᱡᱽ ᱨᱮᱭᱟᱜ ᱠᱟᱹᱢᱤ ᱦᱚᱨᱟ ᱠᱟᱱᱟ ᱢᱮᱱᱛᱮ ᱥᱟᱱᱟᱢ ᱠᱚ ᱫᱤᱥᱚᱢ ᱨᱮᱱ ᱦᱚᱲ ᱠᱚ ᱢᱮᱥᱟ ᱠᱟᱛᱮ ᱱᱚᱣᱟ ᱫᱤᱥᱚᱢ ᱨᱮᱭᱟᱜ ᱠᱟᱹᱢᱤ ᱦᱚᱨᱟ ᱥᱟᱢᱟᱝ ᱛᱮ ᱱᱤᱱᱟᱹᱜ ᱥᱟᱶᱛᱮ ᱟᱨᱦᱚᱸ ᱫᱤᱥᱚᱢ ᱨᱮᱱ ᱦᱚᱲ ᱠᱚ ᱥᱮᱞᱮᱫ ᱠᱟᱛᱮ ᱨᱟᱹᱥᱠᱟᱹ ᱨᱮᱱᱟᱜ ᱫᱤᱥᱚᱢ ᱯᱮᱥᱟ ᱠᱚᱢᱤᱴᱤ ᱡᱮᱢᱚᱱ ᱫᱤᱥᱚᱢ ᱮ ᱫᱩᱜᱟ, ᱡᱮᱢᱚᱱ ᱵᱟᱧᱪᱟᱣᱟ, ᱩᱱᱤᱭᱟᱜ ᱠᱷᱟᱹᱛᱤᱨ, ᱚᱱᱟ ᱠᱷᱟᱹᱛᱤᱨ ᱟᱵᱚ ᱥᱟᱱᱟᱢ ᱠᱚ ᱥᱟᱢᱟᱝ ᱨᱮ ᱤᱧ ᱫᱤᱥᱚᱢ ᱤᱧ ᱠᱷᱚᱡᱚᱜ ᱠᱟᱱᱟ ᱟᱨ ᱥᱮᱞᱮᱫᱚᱜ ᱯᱮ ᱢᱟ, ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ᱾ ᱥᱟᱶᱛᱮ ᱱᱚᱰᱮ ᱵᱚᱱ ᱧᱮᱞᱟ, ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱟᱹᱜᱩ ᱠᱟᱛᱮ ᱠᱚ ᱦᱮᱡ ᱟᱠᱟᱱᱟ᱾ ᱠᱮᱢᱮᱨᱟ ᱯᱩᱨᱟᱹ ᱵᱷᱤᱡᱩᱣᱟᱞ ᱵᱤᱱ ᱦᱟᱛᱟᱣᱟ, ᱢᱟᱱᱮ ᱱᱚᱣᱟ ᱤᱭᱩᱱᱤᱯᱷᱚᱨᱢ ᱥᱤᱵᱤᱞ ᱠᱳᱰ ᱵᱟᱨᱮ ᱛᱮ ᱡᱟᱦᱟᱸ ᱵᱤᱨᱳᱫᱷ ᱵᱟᱵᱚᱫ ᱛᱮ ᱛᱮᱦᱮᱧ ᱠᱟᱹᱴᱤᱡ ᱠᱟᱹᱴᱤᱡ ᱜᱤᱫᱽᱨᱟᱹ ᱦᱚᱸ ᱟᱹᱜᱩ ᱠᱟᱛᱮ ᱠᱚ ᱦᱮᱡ ᱟᱠᱟᱱᱟ᱾ ᱡᱟᱦᱟᱸ ᱠᱟᱹᱴᱤᱡ ᱠᱟᱹᱴᱤᱡ ᱜᱤᱫᱽᱨᱟᱹ ᱦᱚᱸ ᱟᱠᱚᱣᱟᱜ ᱩᱯᱨᱩᱢ ᱢᱮᱱᱟᱜ ᱛᱟᱠᱚᱣᱟ, ᱟᱹᱫᱤᱵᱟᱹᱥᱤ ᱫᱚ ᱯᱨᱟᱠᱨᱤᱛᱤᱠ ᱯᱩᱡᱟᱹ ᱠᱟᱱᱟ ᱠᱚ, ᱫᱟᱨᱮ ᱫᱷᱤᱨᱤ ᱠᱚ ᱵᱚᱸᱜᱟ ᱢᱮᱱᱛᱮ ᱠᱟᱹᱴᱤᱡ ᱠᱟᱹᱴᱤᱡ ᱜᱤᱫᱽᱨᱟᱹ ᱠᱚ ᱠᱟᱛᱮ ᱠᱚ ᱦᱮᱡ ᱟᱠᱟᱱᱟ᱾ ᱢᱮᱱᱠᱷᱟᱱ ᱛᱟᱦᱮᱱ ᱠᱚ ᱵᱩᱲᱦᱤ ᱮᱨᱟ ᱠᱚᱦᱚᱸ, ᱚᱱᱟ ᱥᱟᱶᱛᱮ ᱱᱚᱰᱮ ᱵᱚᱱ ᱧᱮᱞᱟ ᱡᱟᱹᱥᱛᱤ ᱠᱷᱚᱱ ᱡᱟᱹᱥᱛᱤ, ᱢᱮᱱᱠᱷᱟᱱ ᱛᱮᱦᱮᱧ ᱱᱚᱰᱮ ᱱᱩᱭ ᱵᱩᱲᱦᱤ ᱮᱨᱟ ᱦᱚᱸ ᱦᱮᱡ ᱟᱠᱟᱱᱟ ᱱᱚᱣᱟ ᱤᱭᱩᱱᱤᱯᱷᱚᱨᱢ ᱵᱤᱨᱩᱫᱷ ᱛᱮ᱾ ᱛᱮᱦᱮᱧ ᱱᱚᱰᱮ ᱱᱩᱭ ᱵᱩᱲᱦᱤ ᱮᱨᱟ ᱦᱚᱸ ᱦᱮᱡ ᱟᱠᱟᱱᱟ, ᱥᱟᱶᱛᱮ ᱠᱟᱹᱴᱤᱡ ᱠᱟᱹᱴᱤᱡ ᱚᱞ ᱯᱟᱲᱦᱟᱣ ᱯᱟᱹᱴᱷᱩᱣᱟᱹ ᱠᱚᱦᱚᱸ ᱠᱚ ᱦᱮᱡ ᱟᱠᱟᱱᱟ ᱛᱮᱦᱮᱧ᱾ ᱢᱮᱱᱠᱷᱟᱱ ᱛᱮᱦᱮᱧ ᱡᱟᱦᱟᱸ ᱞᱮᱠᱟ ᱱᱚᱣᱟ ᱵᱷᱤᱡᱩᱣᱟᱞ ᱡᱟᱦᱟᱸ ᱞᱮᱠᱟ ᱵᱚᱱ ᱧᱮᱞᱟ, ᱱᱚᱣᱟ ᱱᱩᱠᱩ ᱡᱩᱣᱟᱹᱱ ᱠᱚᱦᱚᱸ ᱵᱚᱱ ᱠᱩᱞᱤ ᱠᱚᱣᱟ, ᱱᱩᱠᱩ ᱡᱩᱣᱟᱹᱱ ᱠᱚᱣᱟᱜ ᱱᱩᱭ ᱠᱟᱹᱴᱤᱡ ᱠᱟᱹᱴᱤᱡ ᱜᱤᱫᱽᱨᱟᱹ ᱱᱚᱰᱮ ᱵᱚᱱ ᱧᱮᱞᱮ ᱠᱟᱱᱟ, ᱠᱟᱹᱴᱤᱡ ᱠᱟᱹᱴᱤᱡ ᱜᱤᱫᱽᱨᱟᱹ ᱠᱚ ᱡᱟᱦᱟᱸ ᱵᱩᱲᱦᱤ ᱮᱨᱟ ᱠᱚ ᱛᱮᱦᱮᱧ ᱪᱟᱛᱚᱢ ᱠᱟᱛᱮ ᱯᱩᱨᱟᱹ ᱠᱚ ᱦᱮᱡ ᱟᱠᱟᱱᱟ᱾ ᱥᱟᱶᱛᱮ ᱱᱚᱰᱮ ᱡᱩᱣᱟᱹᱱ ᱠᱚᱦᱚᱸ ᱵᱚᱱ ᱠᱩᱞᱤ ᱠᱚᱣᱟ᱾ ᱛᱚ ᱡᱟᱦᱟᱸ ᱞᱮᱠᱟ ᱱᱚᱰᱮ ᱵᱷᱤᱡᱩᱣᱟᱞ ᱵᱚᱱ ᱧᱮᱞᱟ, ᱥᱟᱠᱣᱟ ᱠᱚᱠᱚ ᱚᱨᱚᱝᱮᱜᱼᱟ, ᱟᱹᱫᱤᱵᱟᱹᱥᱤ ᱠᱚᱫᱚ ᱯᱨᱟᱠᱨᱤᱛᱤᱠ ᱯᱩᱡᱚᱠ ᱠᱟᱱᱟ ᱠᱚ᱾ ᱛᱮᱦᱮᱧ ᱟᱹᱫᱤᱵᱟᱹᱥᱤ ᱠᱚᱣᱟᱜ ᱯᱨᱟᱠᱨᱤᱛᱤᱠ ᱮ ᱠᱷᱚᱛᱚᱢ ᱞᱟᱹᱜᱤᱫ ᱛᱮ ᱛᱮᱦᱮᱧ ᱵᱤᱡᱮᱯᱤ ᱥᱚᱨᱠᱟᱨ ᱛᱮᱦᱮᱧ ᱟᱹᱰᱤ ᱢᱟᱨᱟᱝ ᱥᱚᱲᱚᱡᱚᱱᱛᱨᱚᱭ ᱪᱟᱹᱞᱩ ᱟᱠᱟᱫ᱾ ᱚᱱᱟ ᱥᱟᱶᱛᱮ ᱱᱚᱰᱮ ᱵᱚᱱ ᱠᱩᱞᱤ ᱠᱚᱣᱟ, ᱟᱯᱮ ᱚᱠᱟ ᱠᱷᱚᱱᱟᱜ ᱯᱮ ᱦᱮᱡ ᱟᱠᱟᱱᱟ? ᱱᱩᱭ ᱵᱩᱲᱦᱤ ᱮᱨᱟ ᱢᱤᱫᱴᱮᱡ ᱵᱚᱱ ᱠᱩᱞᱤᱭᱟ, ᱵᱩᱲᱦᱤ ᱮᱨᱟ, ᱟᱹᱵᱤᱱ ᱚᱠᱟ ᱠᱷᱚᱱᱟᱜ ᱯᱮ ᱦᱮᱡ ᱟᱠᱟᱱᱟ? ᱟᱹᱞᱤᱧ? ᱦᱮᱸ? ᱵᱚᱦᱚᱲᱫᱟ᱾ ᱵᱚᱦᱚᱲᱫᱟ ᱠᱷᱚᱱᱟᱜ ᱯᱮ ᱦᱮᱡ ᱟᱠᱟᱱᱟ? ᱵᱚᱦᱚᱲᱫᱟ ᱵᱞᱚᱠ ᱠᱷᱚᱱᱟᱜ ᱛᱟᱲᱟ ᱟᱹᱛᱩ᱾ ᱚᱠᱟ ᱠᱷᱚᱱᱟᱜ? ᱵᱚᱦᱚᱲᱫᱟ ᱵᱞᱚᱠ ᱠᱷᱚᱱᱟᱜ ᱛᱟᱲᱟ ᱟᱹᱛᱩ ᱠᱷᱚᱱ᱾ ᱛᱤᱱᱟᱹᱜ ᱦᱚᱲ ᱯᱮ ᱦᱮᱡ ᱟᱠᱟᱱᱟ? ᱟᱹᱰᱤ ᱚᱸᱰᱮ ᱠᱷᱚᱱᱟᱜ 100 ᱜᱟᱱ ᱞᱮ ᱥᱮᱴᱮᱨᱚᱜᱼᱟ ᱯᱟᱞᱮ᱾ ᱛᱤᱱᱟᱹᱜ ᱜᱟᱹᱰᱤ ᱛᱮᱯᱮ ᱦᱮᱡ ᱟᱠᱟᱱᱟ? ᱵᱟᱨᱭᱟ ᱜᱟᱹᱰᱤ ᱛᱮᱞᱮ ᱦᱮᱡ ᱟᱠᱟᱱᱟ᱾ ᱵᱟᱨᱭᱟ ᱜᱟᱹᱰᱤ ᱛᱮ᱾ ᱦᱳᱭ᱾ ᱢᱟᱱᱮ ᱟᱯᱮ ᱦᱚᱸ ᱤᱭᱩᱱᱤᱯᱷᱚᱨᱢ ᱥᱤᱵᱤᱞ ᱠᱳᱰ ᱟᱞᱚ ᱞᱟᱹᱜᱩ ᱢᱟ ᱟᱯᱮ ᱦᱚᱸᱯᱮ ᱪᱟᱦᱟᱣᱟ? ᱦᱚᱸ, ᱚᱱᱟ ᱞᱮ ᱢᱮᱱᱠᱷᱟᱱ ᱛᱮᱦᱮᱧ ᱦᱚᱸᱵᱚᱱ ᱧᱮᱞ ᱫᱟᱲᱮᱭᱟᱜ ᱠᱟᱱᱟ, ᱢᱟᱱᱮ ᱡᱷᱚᱛᱚ ᱦᱚᱲ ᱜᱮᱠᱚ ᱪᱟᱦᱟᱣᱟ ᱱᱚᱣᱟ ᱤᱭᱩᱱᱤᱯᱷᱚᱨᱢ ᱥᱤᱵᱤᱞ ᱠᱳᱰ ᱟᱞᱚ ᱦᱤᱡᱩᱜ ᱢᱟ᱾ ᱢᱮᱱᱠᱷᱟᱱ ᱚᱱᱟ ᱥᱟᱶᱛᱮ ᱡᱟᱦᱟᱸ ᱞᱮᱠᱟ ᱱᱩᱠᱩ ᱵᱩᱲᱦᱤ ᱮᱨᱟ ᱠᱚ, ᱰᱟᱺᱜᱩᱣᱟᱹ ᱠᱩᱲᱤ ᱠᱚ, ᱡᱩᱣᱟᱹᱱ ᱠᱩᱲᱤ, ᱠᱚᱲᱟ ᱠᱩᱲᱤ ᱠᱚᱦᱚᱸ ᱛᱮᱦᱮᱧ ᱠᱚ ᱦᱮᱡ ᱟᱠᱟᱱᱟ᱾ ᱟᱨ ᱚᱱᱟ ᱥᱟᱶᱛᱮ ᱟᱨᱚ ᱵᱷᱤᱡᱩᱣᱟᱞ ᱵᱚᱱ ᱧᱮᱞᱟ, ᱡᱟᱦᱟᱸ ᱞᱮᱠᱟ ᱠᱟᱹᱴᱤᱡ ᱜᱤᱫᱽᱨᱟᱹ ᱦᱚᱵᱚᱨ ᱠᱟᱛᱮ ᱦᱚᱸ ᱛᱮᱦᱮᱧ ᱠᱚ ᱦᱮᱡ ᱟᱠᱟᱱᱟ ᱱᱚᱣᱟ ᱤᱭᱩᱱᱤᱯᱷᱚᱨᱢ ᱥᱤᱵᱤᱞ ᱠᱳᱰ ᱵᱤᱨᱩᱫᱷ ᱵᱟᱵᱚᱫ ᱛᱮ᱾ ᱛᱮᱦᱮᱧ ᱠᱟᱹᱴᱤᱡ ᱠᱟᱹᱴᱤᱡ ᱜᱤᱫᱽᱨᱟᱹ ᱦᱚᱸ ᱛᱮᱦᱮᱧ, ᱢᱟᱱᱮ, ᱩᱱᱠᱩ ᱦᱮᱡ ᱦᱚᱵᱚᱨ ᱠᱟᱛᱮ ᱦᱚᱸ ᱠᱚ ᱦᱮᱡ ᱟᱠᱟᱱᱟ᱾ ᱛᱮᱦᱮᱧ ᱱᱩᱭ ᱵᱷᱟᱨᱚᱛ ᱥᱚᱨᱠᱟᱨ ᱛᱮᱦᱮᱧ ᱱᱩᱱᱟᱹᱜ ᱱᱤᱞᱚᱡᱟ, ᱢᱮᱱᱠᱷᱟᱱ ᱱᱚᱣᱟ ᱱᱟᱣᱟ ᱱᱟᱣᱟ ᱟᱹᱭᱤᱱ ᱟᱹᱜᱩᱭᱮᱫᱼᱟ᱾ ᱟᱹᱫᱤᱵᱟᱹᱥᱤ ᱠᱚᱣᱟᱜ ᱡᱟᱦᱟᱸ ᱨᱩᱯ ᱨᱮᱠᱷᱟ ᱯᱩᱨᱟᱹ ᱵᱚᱫᱚᱞ ᱞᱟᱹᱜᱤᱫ ᱛᱮ ᱛᱮᱦᱮᱧ ᱪᱷᱩᱴᱟᱹᱣ ᱟᱠᱟᱱᱟ᱾ ᱥᱟᱶᱛᱮ ᱟᱨᱚ ᱥᱟᱶᱛᱮ ᱴᱟᱢᱟᱠ ᱛᱩᱢᱫᱟᱜ ᱠᱚ ᱨᱤᱦᱤᱲ ᱜᱤᱡᱤᱲ ᱯᱩᱨᱟᱹ ᱨᱩ ᱠᱟᱛᱮ ᱛᱮᱦᱮᱧ ᱡᱟᱦᱟᱸ ᱞᱮᱠᱟ ᱠᱚ ᱦᱮᱡ ᱟᱠᱟᱱᱟ᱾ ᱥᱟᱶᱛᱮ ᱚᱱᱟ ᱥᱟᱶᱛᱮ ᱟᱨᱚ ᱚᱱᱟ ᱥᱟᱶᱛᱮ ᱱᱚᱣᱟ ᱵᱚᱱ ᱧᱮᱞᱮᱜᱼᱟ, ᱢᱮᱱᱠᱷᱟᱱ ᱱᱚᱣᱟ ᱫᱚ ᱴᱤᱯᱤᱱ ᱫᱟᱠᱟ ᱠᱟᱱᱟ᱾ ᱢᱟᱱᱮ ᱦᱚᱲ ᱠᱚ ᱱᱚᱣᱟ ᱤᱭᱩᱱᱤᱯᱷᱚᱨᱢ ᱥᱤᱵᱤᱞ ᱠᱳᱰ ᱵᱤᱨᱩᱫᱷ ᱵᱟᱵᱚᱫ ᱛᱮ ᱱᱚᱣᱟ ᱨᱮ ᱫᱟᱠᱟ ᱢᱮᱱᱟᱜᱼᱟ, ᱱᱚᱣᱟ ᱨᱮ ᱱᱚᱣᱟ ᱴᱤᱯᱤᱱ ᱫᱟᱠᱟ ᱠᱚ ᱟᱹᱜᱩ ᱠᱟᱛᱮ ᱛᱮᱦᱮᱧ ᱟᱹᱫᱤᱵᱟᱹᱥᱤ ᱜᱟᱛᱟᱠ ᱨᱮᱱ ᱦᱚᱲ ᱠᱚ ᱦᱮᱡ ᱟᱠᱟᱱᱟ᱾ ᱚᱱᱟ ᱥᱟᱶᱛᱮ ᱟᱹᱰᱤ ᱞᱟᱹᱭᱤᱱ ᱡᱟᱦᱟᱸ ᱞᱮᱠᱟ ᱱᱚᱰᱮ ᱫᱚ ᱠᱚᱞᱮᱠᱴᱚᱨ ᱚᱯᱷᱤᱥ ᱥᱩᱨ ᱨᱮ ᱢᱮᱱᱟᱜᱼᱟ, ᱢᱮᱱᱠᱷᱟᱱ ᱛᱮᱦᱮᱧ ᱱᱚᱣᱟ ᱠᱚᱞᱮᱠᱴᱚᱨ ᱚᱯᱷᱤᱥ ᱠᱷᱚᱱᱟᱜ ᱡᱟᱦᱟᱸ ᱫᱚ ᱦᱟᱸᱰᱮ ᱴᱮᱥᱚᱱ ᱵᱟᱡᱟᱨ ᱫᱷᱟᱹᱵᱤᱡ ᱛᱮᱦᱮᱧ ᱦᱚᱲ ᱠᱚ ᱛᱤᱨᱭᱟᱹᱣ ᱠᱟᱱᱟ᱾ ᱚᱱᱟ ᱥᱟᱶᱛᱮ ᱢᱟᱲᱟᱝ ᱥᱮᱱ ᱵᱚᱱ ᱪᱟᱞᱟᱜᱼᱟ, ᱡᱟᱦᱟᱸ ᱞᱮᱠᱟ ᱜᱚᱢᱠᱮ ᱠᱚᱦᱚᱸ ᱟᱨᱚ ᱠᱟᱛᱷᱟ ᱠᱚᱵᱚᱱ ᱦᱟᱛᱟᱣᱟ᱾ ᱢᱟᱥᱮ ᱜᱚᱲᱚᱢ ᱵᱩᱰᱷᱤ, ᱜᱚᱲᱚᱢ ᱵᱩᱰᱷᱤ, ᱟᱹᱵᱤᱱ ᱚᱠᱟ ᱠᱷᱚᱱᱟᱜ ᱵᱤᱱ ᱦᱮᱡ ᱟᱠᱟᱱᱟ? ᱦᱮᱸ? ᱚᱠᱟ ᱨᱮ ᱛᱟᱵᱤᱱ ᱚᱲᱟᱜ? ᱚᱲᱟᱜ? ᱦᱮᱸ? ᱟᱞᱮ ᱫᱚ ᱵᱟᱹᱭᱥᱤᱭᱟᱹ᱾ ᱚᱠᱟᱨᱮ? ᱠᱚᱨᱚᱧᱡᱤᱭᱟᱹ᱾ ᱠᱚᱨᱚᱧᱡᱤᱭᱟᱹ? ᱢᱮᱞᱟ ᱰᱟᱸᱜᱚᱨ᱾ ᱚᱠᱟ ᱨᱮ ᱛᱟᱵᱤᱱ ᱚᱲᱟᱜ? ᱢᱮᱞᱟ ᱰᱟᱸᱜᱚᱨ᱾ ᱦᱮᱸ? ᱢᱮᱞᱟ ᱰᱟᱸᱜᱚᱨ᱾ ᱚᱠᱟ ᱵᱞᱚᱠ ᱦᱟᱸᱜ? ᱟᱞᱮ ᱫᱚ ᱠᱚᱲᱢᱟ᱾ ᱵᱟᱝᱟ, ᱵᱮᱛᱨᱩᱱᱤ᱾ ᱟᱹᱰᱤ ᱟᱭᱢᱟ ᱥᱟᱨᱦᱟᱣ, ᱵᱮᱛᱨᱩᱱᱤ ᱵᱞᱚᱠ ᱠᱷᱚᱱᱟᱜ ᱠᱚ ᱦᱮᱡ ᱟᱠᱟᱱᱟ᱾ ᱟᱨ ᱱᱩᱠᱩ ᱵᱚᱱ ᱠᱩᱞᱤ ᱠᱚᱣᱟ, ᱢᱟᱹᱭ, ᱟᱯᱮ ᱚᱠᱟ ᱠᱷᱚᱱᱟᱜ ᱯᱮ ᱦᱮᱡ ᱟᱠᱟᱱᱟ, ᱢᱟᱹᱭ, ᱟᱯᱮ? ᱟᱞᱮ ᱠᱤᱭᱟᱹᱡᱩᱨᱤᱭᱟᱹ᱾ ᱦᱮᱸ? ᱠᱤᱭᱟᱹᱡᱩᱨᱤᱭᱟᱹ᱾ ᱚᱠᱟ ᱵᱞᱚᱠ ᱠᱷᱚᱱᱟᱜ? ᱥᱩᱨᱮᱯᱟᱫᱟ᱾ ᱛᱤᱱᱟᱹᱜ ᱦᱚᱲ ᱯᱮ ᱦᱮᱡ ᱟᱠᱟᱱᱟ ᱞᱟᱜᱽ ᱵᱷᱟᱜᱽ? ᱟᱹᱰᱤ ᱰᱷᱮᱨ᱾ ᱟᱹᱰᱤ ᱰᱷᱮᱨ ᱞᱮ ᱦᱮᱡ ᱟᱠᱟᱱᱟ᱾ ᱛᱤᱱᱟᱹᱜ ᱜᱟᱹᱰᱤ ᱠᱚᱛᱮ ᱯᱮ ᱦᱮᱡ ᱟᱠᱟᱱᱟ? ᱢᱤᱫᱴᱤᱡ ᱜᱟᱹᱰᱤ᱾ ᱛᱤᱱᱟᱹᱜ? 60 ᱡᱚᱱ ᱞᱮ ᱦᱩᱭᱩᱜᱼᱟ᱾ ᱱᱚᱰᱮ ᱵᱚᱱ ᱴᱷᱤᱠᱟᱹ ᱫᱟᱲᱮᱭᱟᱜ ᱠᱟᱱᱟ, ᱱᱚᱣᱟ ᱤᱭᱩᱱᱤᱯᱷᱚᱨᱢ ᱥᱤᱵᱤᱞ ᱠᱳᱰ ᱵᱤᱨᱳᱫᱷ ᱵᱟᱵᱚᱫ ᱛᱮ ᱛᱮᱦᱮᱧ ᱡᱟᱦᱟᱸ ᱛᱤᱱᱟᱹᱜ ᱢᱚᱭᱩᱨᱵᱷᱚᱸᱡᱽ ᱨᱮᱱᱟᱜ 26 ᱜᱚᱴᱟᱝ ᱵᱞᱚᱠ ᱢᱮᱱᱟᱜᱼᱟ, ᱱᱚᱣᱟ 26 ᱜᱚᱴᱟᱝ ᱵᱞᱚᱠ ᱠᱷᱚᱱᱟᱜ ᱛᱮᱦᱮᱧ ᱟᱹᱫᱤᱵᱟᱹᱥᱤ ᱜᱟᱛᱟᱠ ᱨᱮᱱ ᱦᱚᱲ ᱠᱚ ᱦᱮᱡ ᱟᱠᱟᱱᱟ᱾ ᱡᱟᱦᱟᱸ ᱞᱮᱠᱟ ᱛᱮᱦᱮᱧ ᱱᱩᱭ ᱵᱤᱡᱮᱯᱤ ᱥᱚᱨᱠᱟᱨ ᱱᱩᱱᱟᱹᱜ ᱱᱤᱞᱚᱡᱟ, ᱛᱮᱦᱮᱧ ᱡᱟᱦᱟᱸ ᱛᱤᱱᱟᱹᱜ ᱜᱮ ᱫᱷᱚᱨᱚᱢ ᱨᱮᱱ ᱦᱚᱲ ᱢᱮᱱᱟᱜ ᱠᱚᱣᱟ, ᱯᱩᱨᱟᱹ ᱡᱷᱚᱛᱚ ᱫᱷᱚᱨᱢᱚ ᱨᱮᱱ ᱦᱚᱲᱟᱜ ᱨᱩᱯ ᱨᱮᱠᱷᱟ ᱯᱩᱨᱟᱹ ᱵᱚᱫᱚᱞᱟ ᱟᱨ ᱚᱱᱟ ᱜᱮ ᱟᱡᱟᱜ ᱠᱩᱨᱩᱢᱩᱴᱩ ᱠᱟᱱ ᱛᱟᱭᱟ᱾ ᱚᱱᱟ ᱥᱟᱶᱛᱮ ᱱᱚᱰᱮ ᱟᱨᱦᱚᱸ ᱠᱩᱞᱤ ᱠᱚᱣᱟ ᱱᱟᱦᱟᱜ, ᱱᱚᱰᱮ ᱡᱟᱦᱟᱸ ᱞᱮᱠᱟ ᱱᱚᱣᱟ ᱠᱚᱞᱮᱠᱴᱚᱨ ᱚᱯᱷᱤᱥ ᱥᱮᱴᱮᱨ ᱟᱠᱟᱱᱟ, ᱥᱟᱶᱛᱮ ᱱᱚᱰᱮ ᱫᱩᱨᱜᱟᱹ ᱜᱚᱢᱠᱮ ᱱᱚᱰᱮ ᱢᱮᱱᱟᱜ ᱠᱤᱱᱟ᱾ ᱫᱩᱨᱜᱟᱹ, ᱪᱮᱫ ᱵᱤᱱ ᱞᱟᱹᱭᱟ ᱛᱮᱦᱮᱧ ᱱᱚᱣᱟ ᱤᱭᱩᱱᱤᱯᱷᱚᱨᱢ ᱥᱤᱵᱤᱞ ᱠᱳᱰ ᱵᱤᱨᱳᱫᱷ ᱨᱮ ᱪᱮᱫ ᱵᱤᱱ ᱞᱟᱹᱭᱟ? ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮ ᱱᱚᱜᱼᱚᱭ ᱱᱟᱦᱟᱜ ᱛᱮᱦᱮᱧ ᱢᱚᱭᱩᱨᱵᱷᱚᱸᱡᱽ ᱨᱮ ᱯᱩᱨᱟᱹ ᱵᱤᱨᱳᱫᱷ ᱞᱮ ᱪᱟᱹᱞᱩ ᱟᱠᱟᱫᱼᱟ᱾ ᱟᱨ ᱡᱟᱦᱟᱸ ᱢᱳᱫᱤ ᱥᱚᱨᱠᱟᱨ ᱱᱚᱣᱟ ᱤᱭᱩᱱᱤᱯᱷᱚᱨᱢ ᱥᱤᱵᱤᱞ ᱠᱳᱰ ᱮ ᱟᱹᱜᱩᱭᱮᱫᱼᱟ, ᱱᱚᱣᱟ ᱫᱚ ᱴᱳᱴᱟᱞ ᱞᱟᱹᱜᱩ ᱜᱮ ᱵᱟᱞᱮ ᱞᱟᱹᱜᱩ ᱦᱚᱪᱚᱭᱟ᱾ ᱡᱩᱫᱤ ᱞᱟᱹᱜᱩᱭᱟ, ᱦᱟᱯᱮᱱ ᱫᱤᱱ ᱨᱮ ᱢᱚᱭᱩᱨᱵᱷᱚᱸᱡᱽ ᱯᱩᱨᱟᱹ ᱴᱷᱚᱯ ᱛᱟᱦᱮᱱᱟ ᱟᱨ ᱥᱮᱸᱜᱮᱞ ᱦᱚᱸ ᱞᱟᱜᱟᱜᱼᱟ ᱢᱚᱭᱩᱨᱵᱷᱚᱸᱡᱽ᱾ ᱡᱩᱫᱤ ᱞᱟᱹᱜᱩ ᱠᱮᱫ ᱠᱷᱟᱱ ᱫᱚ ᱟᱯᱮ ᱪᱮᱫ ᱯᱮ ᱪᱤᱠᱟᱹᱭᱟ? ᱚᱱᱤᱨᱫᱤᱥᱴᱚ ᱠᱟᱞ ᱢᱚᱭᱩᱨᱵᱷᱚᱸᱡᱽ ᱵᱚᱱᱫ ᱦᱩᱭᱩᱜᱼᱟ᱾ ᱚᱱᱤᱨᱫᱤᱥᱴᱚ ᱠᱟᱞ ᱢᱚᱭᱩᱨᱵᱷᱚᱸᱡᱽ ᱵᱚᱱᱫ ᱦᱩᱭᱩᱜᱼᱟ᱾ ᱟᱭᱢᱟ ᱥᱟᱨᱦᱟᱣ᱾ ᱱᱚᱰᱮ ᱟᱨᱦᱚᱸ ᱚᱱᱠᱟ ᱜᱮ ᱢᱮᱱᱟᱜ ᱜᱮᱭᱟ ᱱᱚᱰᱮ, ᱤᱭᱩᱱᱤᱯᱷᱚᱨᱢ ᱥᱤᱵᱤᱞ ᱠᱳᱰ ᱞᱟᱹᱜᱩᱭ ᱠᱷᱟᱱ ᱦᱟᱯᱮᱱ ᱫᱤᱱ ᱨᱮ ᱪᱮᱫ ᱞᱮᱠᱟ ᱦᱩᱞᱥᱟᱹᱭ ᱧᱮᱞᱚᱜᱼᱟ? ᱥᱤᱵᱤᱞ ᱠᱳᱰ ᱡᱩᱫᱤ ᱞᱟᱹᱜᱩᱜᱼᱟ, ᱱᱚᱝᱠᱟ ᱢᱚᱭᱩᱨᱵᱷᱚᱸᱡᱽ ᱨᱮ ᱯᱩᱨᱟᱹ ᱥᱮᱸᱜᱮᱞ ᱞᱮ ᱡᱩᱞᱟ᱾ ᱱᱚᱣᱟ ᱫᱚ ᱟᱹᱫᱤᱵᱟᱹᱥᱤ ᱠᱚ ᱵᱟᱠᱷᱨᱟ ᱫᱚ ᱟᱹᱰᱤ ᱜᱟᱱ ᱵᱟᱝ ᱴᱷᱤᱠ ᱱᱤᱭᱚᱢ ᱠᱟᱱᱟ᱾ ᱚᱱᱟ ᱠᱷᱟᱹᱛᱤᱨ ᱟᱞᱮ ᱵᱟᱞᱮ ᱠᱩᱥᱤᱭᱟᱜ ᱠᱟᱱᱟ᱾ ᱚᱱᱟ ᱠᱷᱟᱹᱛᱤᱨ ᱛᱮ ᱟᱞᱮ ᱱᱚᱣᱟ ᱞᱮ ᱯᱨᱚᱛᱤᱵᱟᱫᱮᱜᱼᱟ᱾ ᱟᱹᱰᱤ ᱜᱟᱱ ᱦᱚᱲ ᱞᱮ ᱥᱟᱸᱜᱮ ᱟᱠᱟᱱᱟ᱾ ᱟᱨ ᱱᱚᱝᱠᱟ ᱜᱮ ᱡᱩᱫᱤ ᱟᱡ ᱵᱟᱭ ᱢᱟᱱᱟᱣ ᱜᱮᱭᱟ, ᱟᱨᱦᱚᱸ ᱱᱚᱣᱟ ᱠᱷᱚᱱ ᱵᱟᱹᱲᱛᱤ ᱞᱮ ᱦᱚᱲ ᱞᱮ ᱦᱤᱡᱩᱜᱼᱟ᱾ ᱱᱚᱣᱟ ᱨᱮ ᱵᱟᱞᱮ ᱠᱩᱥᱤᱭᱟᱜ ᱠᱟᱱᱟ ᱢᱮᱱᱛᱮ ᱞᱮ ᱢᱟᱱᱟᱣ᱾ ᱯᱮᱥᱟ ᱠᱳᱚᱨᱰᱤᱱᱮᱥᱚᱱ ᱠᱚᱢᱤᱴᱤ ᱨᱮ ᱡᱟᱦᱟᱸ ᱛᱤᱱᱟᱹᱜ ᱟᱹᱜᱩᱣᱟᱹᱱ ᱠᱚ ᱢᱮᱱᱟᱜ ᱠᱚ, ᱩᱱᱠᱩ ᱠᱚᱣᱟᱜ ᱠᱟᱛᱷᱟ ᱦᱚᱸᱵᱚᱱ ᱦᱟᱛᱟᱣᱟ᱾ ᱛᱚ ᱩᱱᱠᱩ ᱠᱚᱣᱟᱜ ᱠᱟᱛᱷᱟ ᱵᱚᱱ ᱦᱟᱛᱟᱣᱟ᱾ ᱛᱮᱦᱮᱧ ᱱᱤᱛᱚᱜ ᱫᱚ ᱱᱟᱜ ᱠᱚᱞᱮᱠᱴᱚᱨ ᱚᱯᱷᱤᱥ ᱨᱮᱱᱟᱜ ᱠᱚ ᱥᱮᱴᱮᱨ ᱟᱠᱟᱱᱟ᱾ ᱠᱚᱞᱮᱠᱴᱚᱨ ᱱᱟᱜ ᱢᱤᱫ ᱫᱟᱹᱵᱤ ᱥᱟᱠᱟᱢ ᱠᱚ ᱮᱢᱟᱭᱟ᱾ ᱫᱟᱹᱵᱤ ᱥᱟᱠᱟᱢ ᱮᱢ ᱠᱟᱛᱮ ᱡᱟᱦᱟᱸ ᱞᱮᱠᱟ ᱱᱚᱣᱟ ᱫᱟᱹᱵᱤ ᱥᱟᱠᱟᱢ ᱨᱟᱥᱴᱨᱚᱯᱚᱛᱤ ᱴᱷᱮᱱ ᱪᱟᱞᱟᱜᱼᱟ, ᱥᱟᱶᱛᱮ ᱯᱤᱮᱢ ᱢᱳᱫᱤ ᱴᱷᱮᱱ ᱱᱚᱣᱟ ᱫᱟᱹᱵᱤ ᱥᱟᱠᱟᱢ ᱪᱟᱞᱟᱜᱼᱟ᱾ ᱥᱟᱶᱛᱮ ᱱᱚᱰᱮ ᱤᱧ ᱥᱟᱞᱟᱜ ᱛᱮ ᱱᱚᱰᱮ ᱱᱩᱱᱟᱨᱟᱢ ᱜᱚᱢᱠᱮ ᱛᱟᱹᱠᱤᱱ ᱱᱚᱰᱮ ᱢᱮᱱᱟᱜ ᱠᱤᱱᱟ᱾ ᱱᱩᱱᱟᱨᱟᱢ ᱜᱚᱢᱠᱮ ᱛᱟᱹᱠᱤᱱ, ᱩᱱᱠᱤᱱᱟᱜ ᱠᱟᱛᱷᱟ ᱵᱚᱱ ᱦᱟᱛᱟᱣᱟ᱾ ᱡᱟᱦᱟᱸ ᱞᱮᱠᱟ ᱱᱚᱰᱮ, ᱚᱱᱟ ᱥᱟᱶᱛᱮ ᱱᱚᱰᱮ ᱤᱧ ᱥᱟᱞᱟᱜ ᱛᱮ ᱱᱩᱱᱟᱨᱟᱢ ᱜᱚᱢᱠᱮ ᱛᱟᱹᱠᱤᱱ ᱱᱚᱰᱮ ᱢᱮᱱᱟᱜ ᱠᱤᱱᱟ᱾ ᱢᱮᱱᱠᱷᱟᱱ ᱱᱩᱱᱟᱨᱟᱢ ᱜᱚᱢᱠᱮ ᱛᱟᱹᱠᱤᱱᱟᱜ ᱠᱟᱛᱷᱟ ᱵᱚᱱ ᱦᱟᱛᱟᱣᱟ᱾ ᱜᱚᱢᱠᱮ, ᱢᱟᱥᱮ ᱟᱹᱵᱤᱱᱟᱜ ᱩᱯᱨᱩᱢ ᱠᱟᱹᱴᱤᱡ ᱵᱤᱱ ᱮᱢᱟ᱾ ᱱᱩᱱᱟᱨᱟᱢ ᱢᱩᱨᱢᱩ, ᱡᱤᱞᱟ ᱯᱮᱥᱟ ᱜᱨᱟᱢ ᱥᱚᱵᱷᱟ ᱠᱚᱳᱰᱤᱱᱮᱥᱚᱱ ᱠᱚᱢᱤᱴᱤ ᱨᱤᱱᱤᱡ ᱥᱮᱠᱨᱮᱴᱟᱨᱤ ᱠᱟᱱᱟᱞᱤᱧ᱾ ᱪᱮᱫ ᱵᱤᱱ ᱞᱟᱹᱭᱟ ᱛᱮᱦᱮᱧ? ᱛᱮᱦᱮᱧ ᱞᱤᱧ ᱞᱟᱹᱭᱟ, ᱵᱷᱟᱨᱚᱛ ᱥᱚᱨᱠᱟᱨ ᱡᱟᱦᱟᱸ UCC ᱟᱭᱤᱱ ᱱᱟᱣᱟ ᱛᱮ ᱵᱮᱱᱟᱣ ᱮᱫᱟᱭ, ᱚᱱᱟ ᱟᱭᱤᱱ ᱟᱞᱚᱭ ᱞᱟᱹᱜᱩᱭ ᱢᱟᱭ ᱵᱷᱟᱨᱚᱛ ᱨᱮ, ᱟᱨ ᱚᱱᱟ ᱟᱭᱤᱱ ᱫᱚ ᱨᱩᱣᱟᱹᱲ ᱜᱤᱰᱤ ᱛᱟᱭ ᱢᱟᱭ, ᱟᱯᱚᱥ ᱨᱩᱣᱟᱹᱲ ᱛᱟᱭ ᱢᱟᱭ, ᱡᱟᱦᱟᱸᱛᱮ ᱱᱚᱣᱟ ᱟᱹᱰᱤ ᱵᱟᱝ ᱴᱷᱤᱠ ᱟᱭᱤᱱ ᱮ ᱟᱹᱜᱩᱭᱮᱫᱼᱟ, ᱡᱟᱦᱟᱸᱛᱮ ᱥᱟᱱᱟᱢ ᱟᱹᱫᱤᱵᱟᱹᱥᱤ ᱠᱚᱣᱟᱜ ᱡᱷᱚᱛᱚ ᱚᱫᱷᱤᱠᱟᱨ ᱦᱚᱱᱚᱱᱚᱜ ᱠᱟᱱᱟ᱾ ᱟᱨ ᱱᱩᱭ ᱠᱚᱠᱞᱚ ᱥᱚᱨᱠᱟᱨ ᱱᱤᱛ ᱫᱷᱟᱹᱵᱤᱡ ᱛᱮ ᱵᱟᱭ ᱵᱟᱲᱟᱭᱟ ᱥᱚᱨᱠᱟᱨ ᱪᱮᱫ ᱞᱮᱠᱟ ᱠᱚ ᱪᱟᱹᱞᱩᱭᱟ, ᱟᱨ ᱵᱷᱟᱨᱚᱛ ᱨᱮ ᱛᱤᱱᱟᱹᱜ ᱯᱨᱚᱠᱟᱨ ᱫᱷᱚᱨᱢᱚ ᱨᱤᱱ ᱦᱚᱲ ᱢᱮᱱᱟᱜ ᱠᱚᱣᱟ, ᱛᱤᱱᱟᱹᱜ ᱯᱨᱚᱠᱟᱨ ᱡᱟᱹᱛᱤ ᱨᱤᱱ ᱦᱚᱲ ᱢᱮᱱᱟᱜ ᱠᱚᱣᱟ, ᱟᱨ ᱱᱚᱣᱟ ᱫᱚ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ ᱢᱮᱱᱛᱮ ᱦᱚᱸ ᱵᱟᱭ ᱵᱟᱲᱟᱭᱟ᱾ ᱱᱚᱝᱠᱟᱱ ᱠᱚᱠᱞᱚ ᱥᱟᱥᱚᱱ ᱵᱤᱨᱳᱫᱷ ᱛᱮ ᱟᱞᱮ ᱛᱮᱦᱮᱧ ᱱᱩᱭ ᱢᱳᱫᱤ ᱥᱚᱨᱠᱟᱨ ᱛᱮᱦᱮᱧ ᱞᱮ ᱵᱤᱨᱳᱫᱷᱮ ᱠᱟᱱᱟ, ᱡᱟ ᱯᱷᱚᱲᱚ ᱨᱮ ᱵᱟᱨᱤᱯᱚᱫᱟ ᱨᱮᱱᱟᱜ ᱵᱟᱡᱟᱨ ᱴᱮᱥᱚᱱ ᱯᱚᱲᱤᱭᱟ ᱪᱷᱚᱠᱚ ᱠᱷᱚᱱ ᱞᱟᱠᱷ ᱞᱟᱠᱷ ᱦᱚᱲ ᱱᱚᱣᱟ ᱠᱚᱞᱮᱠᱴᱚᱨ ᱚᱯᱷᱤᱥ ᱛᱮᱞᱮ ᱦᱤᱡᱩᱜ ᱠᱟᱱᱟ᱾ ᱟᱨ ᱵᱷᱟᱨᱚᱛ ᱫᱤᱥᱚᱢ ᱨᱤᱱᱤᱡ ᱡᱟᱦᱟᱸᱭ ᱞᱚ ᱠᱚᱢᱤᱥᱚᱱ ᱚᱯᱷ ᱤᱱᱰᱤᱭᱟ ᱨᱤᱱᱤᱡ ᱪᱤᱯᱷ ᱥᱮᱠᱨᱮᱴᱟᱨᱤ, ᱩᱱᱤ ᱛᱮᱦᱮᱧ ᱟᱞᱮ ᱫᱟᱹᱵᱤ ᱥᱟᱠᱟᱢ ᱞᱮ ᱮᱢᱟᱭᱟ᱾ ᱟᱨ ᱮᱢᱟᱭᱟᱞᱮ ᱱᱚᱣᱟ ᱟᱭᱤᱱ ᱵᱷᱟᱨᱚᱛ ᱥᱚᱨᱠᱟᱨ ᱟᱡ ᱮ ᱟᱯᱚᱥ ᱨᱩᱣᱟᱹᱲ ᱛᱟᱭ ᱢᱟ, ᱡᱟᱦᱟᱸᱛᱮ ᱱᱚᱣᱟ ᱟᱭᱤᱱ ᱞᱟᱹᱜᱩ ᱞᱮᱱᱠᱷᱟᱱ ᱢᱤᱫ ᱫᱤᱱ ᱦᱤᱞᱳᱜ ᱟᱹᱫᱤᱵᱟᱹᱥᱤ ᱠᱚᱣᱟᱜ ᱥᱟᱱᱟᱢ ᱞᱮᱠᱟᱱᱟᱜ ᱥᱚᱥᱟᱥᱚᱱ ᱵᱮᱵᱚᱥᱛᱷᱟ, ᱢᱟᱹᱡᱷᱤ ᱯᱟᱨᱜᱟᱱᱟ ᱵᱮᱵᱚᱥᱛᱷᱟ, ᱢᱟᱹᱡᱷᱤ ᱢᱩᱸᱰᱟᱹ ᱵᱮᱵᱚᱥᱛᱷᱟ, ᱥᱟᱱᱟᱢ ᱞᱮᱠᱟᱱᱟᱜ ᱜᱨᱟᱢ ᱥᱚᱵᱷᱟ ᱵᱮᱵᱚᱥᱛᱷᱟ, ᱱᱚᱰᱮ ᱨᱩᱰᱷᱤ ᱯᱨᱚᱛᱷᱟ, ᱱᱚᱰᱮ 13(3) ᱠᱚ, ᱱᱚᱰᱮ 13(3) ᱠᱷᱚ, ᱱᱚᱰᱮ 243 M, ᱥᱚᱝᱵᱤᱫᱷᱟᱱ ᱨᱮᱱᱟᱜ ᱫᱷᱟᱨᱟ 243 ZC, ᱱᱚᱰᱮ ᱥᱚᱝᱵᱤᱫᱷᱟᱱ ᱨᱮᱱᱟᱜ ᱡᱟᱦᱟᱸ ᱟᱵᱚ ᱯᱷᱤᱯᱛᱷ ᱥᱤᱰᱩᱞ ᱮᱨᱤᱭᱟ ᱢᱮᱱᱟᱜᱼᱟ, ᱯᱚᱧᱪᱚᱢ ᱚᱱᱩᱥᱩᱪᱤ 244 1, ᱟᱨ ᱱᱚᱰᱮ ᱟᱵᱚ ᱱᱚᱰᱮ ᱯᱮᱥᱟ ᱟᱭᱤᱱ 1996, ᱯᱷᱤᱯᱛᱷ ᱥᱤᱰᱩᱞ ᱮᱨᱤᱭᱟ ᱨᱮᱱᱟᱜ ᱡᱟᱦᱟᱸ ᱠᱚ ᱢᱮᱱᱟᱜ ᱛᱟᱵᱚᱱᱟ, ᱟᱨ ᱟᱵᱚ ᱡᱚᱝᱜᱚᱞ ᱚᱫᱷᱤᱠᱟᱨ ᱟᱭᱤᱱ 2006, ᱟᱵᱚ ᱩᱲᱤᱥᱥᱟ ᱨᱮᱜᱩᱞᱮᱥᱚᱱ 2, ᱡᱟᱦᱟᱸ ᱠᱤ ᱦᱟᱥᱟ ᱵᱟᱠᱷᱨᱟ ᱛᱮ ᱱᱚᱰᱮ ᱥᱩᱨᱚᱠᱠᱷᱟ, ᱥᱟᱱᱟᱢ ᱞᱮᱠᱟᱱᱟᱜ ᱟᱭᱤᱱ ᱱᱚᱰᱮ ᱟᱡ ᱱᱚᱣᱟ ᱞᱟᱹᱜᱩ ᱞᱮᱱᱠᱷᱟᱱ ᱱᱚᱣᱟ ᱚᱪᱚᱲᱚᱜᱼᱟ᱾ ᱟᱨ ᱡᱟᱦᱟᱸ ᱯᱷᱚᱲᱚ ᱨᱮ ᱛᱮᱦᱮᱧ ᱟᱹᱫᱤᱵᱟᱹᱥᱤ ᱠᱚ ᱡᱚᱛᱚ ᱦᱟᱞᱟᱠ ᱨᱮᱠᱚ ᱧᱩᱨᱩᱜᱼᱟ᱾ ᱡᱮᱢᱚᱱ ᱪᱟᱞᱟᱣᱮᱱ ᱟᱯᱮ ᱥᱳᱥᱟᱞ ᱢᱤᱰᱤᱭᱟ ᱠᱚᱨᱮ ᱯᱮ ᱧᱮᱞᱮᱜᱼᱟ, ᱡᱟᱹᱛᱤ ᱠᱚ ᱡᱟᱦᱟᱸ ᱞᱮᱠᱟ ᱢᱤᱫᱴᱟᱝ ᱟᱹᱫᱤᱵᱟᱹᱥᱤ ᱢᱤᱫᱴᱟᱝ ᱞᱮᱵᱚᱨ ᱪᱮᱛᱟᱱ ᱨᱮ ᱚᱠᱟ ᱞᱮᱠᱟ ᱵᱚᱦᱚᱜ ᱠᱷᱚᱱ ᱜᱚᱴᱟ ᱫᱟᱜ ᱟᱬᱜᱚ ᱟᱫᱮᱭᱟ, ᱡᱚᱨᱮ ᱟᱬᱜᱚ ᱟᱫᱮᱭᱟ, ᱚᱱᱟ ᱦᱟᱞ ᱢᱤᱫ ᱫᱤᱱ ᱦᱤᱞᱳᱜ ᱟᱹᱫᱤᱵᱟᱹᱥᱤ ᱠᱚ ᱪᱮᱛᱟᱱ ᱨᱮ ᱦᱩᱭᱩᱜᱼᱟ᱾ ᱚᱱᱟᱛᱮ ᱛᱮᱦᱮᱧ ᱟᱞᱮ ᱱᱚᱝᱠᱟ ᱞᱮ ᱵᱤᱨᱳᱫᱷᱮᱜᱼᱟ, ᱞᱟᱠᱷ ᱞᱟᱠᱷ ᱦᱚᱲ ᱡᱟᱣᱨᱟ ᱠᱟᱛᱮ ᱛᱮᱦᱮᱧ ᱟᱹᱫᱤᱵᱟᱹᱥᱤ ᱢᱚᱭᱩᱨᱵᱷᱚᱸᱡᱽ ᱨᱤᱱ ᱥᱟᱱᱟᱢ ᱟᱹᱫᱤᱵᱟᱹᱥᱤ ᱠᱚ ᱡᱟᱣᱨᱟ ᱠᱟᱛᱮ ᱛᱮᱦᱮᱧ ᱞᱮ ᱵᱤক্ষᱳᱵᱷ ᱥᱟᱶᱛᱮ ᱯᱨᱚᱛᱤᱵᱟᱫ ᱞᱮ ᱡᱟᱱᱟᱣᱮᱫᱼᱟ ᱡᱮ ᱟᱢ ᱢᱳᱫᱤ ᱥᱚᱨᱠᱟᱨ ᱟᱨ ᱵᱟᱝ ᱵᱷᱟᱨᱚᱛ ᱥᱚᱨᱠᱟᱨ, ᱟᱢ ᱱᱚᱣᱟ UCC code ᱟᱢ ᱨᱩᱣᱟᱹᱲ ᱛᱟᱢ ᱟᱨ ᱱᱚᱣᱟ ᱵᱷᱟᱨᱚᱛ ᱨᱮ ᱟᱞᱚᱢ ᱞᱟᱜᱟᱣᱟ᱾ ᱟᱨ ᱵᱟᱝᱠᱷᱟᱱ ᱫᱚ ᱢᱤᱫ ᱫᱤᱱ ᱦᱤᱞᱳᱜ ᱟᱞᱮ ᱟᱹᱫᱤᱵᱟᱹᱥᱤ ᱱᱚᱝᱠᱟ ᱞᱮ ᱞᱟᱹᱲᱦᱟᱹᱭᱟ, ᱡᱟᱦᱟᱸ ᱯᱚᱨᱮ ᱵᱨᱤᱴᱤᱥ ᱦᱚᱸ ᱩᱱ ᱡᱚᱠᱷᱟ ᱵᱟᱭ ᱴᱷᱤᱠᱟᱹ ᱞᱮᱫᱟ ᱡᱟᱦᱟᱸ ᱞᱮᱠᱟ ᱞᱟᱹᱲᱦᱟᱹᱭ ᱱᱟᱦᱟᱜ ᱱᱤᱛᱚᱜ ᱤᱱᱯᱷᱚᱨᱢᱮᱥᱚᱱ ᱴᱮᱠᱱᱳᱞᱚᱡᱤ ᱡᱩᱜᱽ ᱨᱮ ᱚᱠᱟ ᱞᱮᱠᱟ ᱟᱞᱮ ᱞᱮ ᱞᱟᱹᱲᱦᱟᱹᱭᱟ ᱟᱹᱫᱤᱵᱟᱹᱥᱤ ᱠᱚ, ᱚᱱᱟ ᱫᱚ ᱩᱱ ᱡᱚᱦᱚᱜ ᱟᱢᱮᱢ ᱴᱷᱤᱠᱟᱹ ᱫᱟᱲᱮᱭᱟᱜᱼᱟ᱾ ᱚᱱᱟᱛᱮ ᱥᱟᱱᱟᱧᱟ, ᱛᱚ ᱱᱚᱰᱮ ᱪᱮᱫ ᱢᱳᱫᱤ ᱥᱚᱨᱠᱟᱨ ᱫᱚ ᱯᱟᱜᱽᱞᱟ ᱥᱮᱛᱟ ᱜᱮᱨ ᱮᱢᱟᱱ ᱠᱟᱫᱟ ᱥᱮ ᱪᱮᱫ? ᱯᱟᱜᱽᱞᱟ ᱥᱮᱛᱟ ᱮᱢ ᱚᱨ ᱟᱠᱟᱫᱮᱭᱟ ᱩᱱᱤ ᱫᱚ᱾ ᱟᱨ ᱯᱟᱜᱽᱞᱟ ᱥᱮᱛᱟ ᱫᱷᱟᱨᱮ ᱦᱩᱭ ᱛᱚ ᱜᱤᱛᱤᱡ ᱠᱟᱱᱛᱮ, ᱨᱚᱯᱚᱲᱚᱜ ᱠᱟᱱᱛᱮ, ᱱᱚᱣᱟ ᱠᱟᱛᱷᱟ ᱫᱚᱭ ᱥᱤᱠᱷᱟᱹᱣ ᱠᱟᱱᱛᱮ, ᱱᱚᱝᱠᱟ ᱠᱟᱛᱷᱟ ᱫᱚ ᱱᱚᱝᱠᱟᱱᱟᱜ ᱟᱭᱤᱱᱮ ᱟᱹᱜᱩᱭᱮᱫᱼᱟ᱾ ᱚᱱᱟᱛᱮ ᱱᱩᱭ ᱠᱚᱠᱞᱚ ᱟᱭᱤᱱ ᱡᱟᱦᱟᱸᱭ ᱵᱮᱱᱟᱣᱮᱫᱼᱟᱭ, ᱱᱚᱣᱟ ᱵᱷᱟᱨᱚᱛ ᱫᱤᱥᱚᱢ ᱨᱮᱱᱟᱜ ᱟᱹᱫᱤᱵᱟᱹᱥᱤ ᱠᱚ ᱵᱟᱠᱷᱨᱟ ᱫᱚ ᱟᱹᱰᱤ ᱵᱮᱠᱟᱨᱤ ᱟᱭᱤᱱᱮ ᱵᱮᱱᱟᱣᱮᱫᱼᱟ᱾ ᱱᱚᱣᱟ ᱟᱹᱫᱤᱵᱟᱹᱥᱤ ᱠᱚ ᱵᱟᱠᱷᱨᱟ ᱛᱮ ᱢᱤᱫᱴᱟᱝ ᱚᱫᱷᱤᱠᱟᱨ ᱨᱮᱡ ᱨᱮᱱᱟᱜ ᱟᱭᱤᱱᱮ ᱵᱮᱱᱟᱣᱮᱫᱼᱟ᱾ ᱟᱹᱫᱤᱵᱟᱹᱥᱤ ᱠᱚᱣᱟᱜ ᱥᱟᱱᱟᱢ ᱞᱮᱠᱟᱱᱟᱜ ᱟᱠᱚᱣᱟᱜ ᱥᱟᱢᱟᱡᱤᱠ ᱵᱮᱵᱚᱥᱛᱷᱟ ᱱᱚᱥᱴᱚ ᱨᱮᱱᱟᱜ ᱱᱚᱝᱠᱟᱱ ᱟᱭᱤᱱᱮ ᱱᱚᱣᱟ ᱵᱮᱱᱟᱣᱮᱫᱼᱟ᱾ ᱡᱟᱦᱟᱸ ᱯᱚᱨᱮ ᱵᱷᱟᱨᱚᱛ ᱥᱚᱨᱠᱟᱨ ᱨᱮ ᱢᱤᱫᱴᱟᱝ ᱟᱭᱤᱱ ᱛᱮ ᱪᱮᱫ ᱞᱮᱠᱟᱨᱮ ᱢᱤᱫᱴᱟᱝ ᱟᱭᱤᱱ ᱫᱚ ᱪᱟᱹᱞᱩᱜᱼᱟ? ᱟᱡ ᱮ ᱢᱮᱱᱮᱫᱼᱟ, ᱵᱷᱟᱨᱚᱛ ᱨᱮ ᱢᱤᱫᱴᱟᱝ ᱫᱤᱥᱚᱢ ᱨᱮ ᱢᱤᱫᱴᱟᱝ ᱠᱟᱹᱱᱩᱱ ᱜᱮ ᱛᱟᱦᱮᱱᱟ᱾ ᱡᱮᱢᱛᱤ ᱟᱡ ᱩᱫᱟᱦᱚᱨᱚᱱ ᱥᱚᱨᱩᱯ ᱮ ᱢᱮᱱᱮᱫᱼᱟ, ᱢᱤᱫᱴᱟᱝ ᱚᱲᱟᱜ ᱨᱤᱱᱤᱡ ᱢᱩᱠᱷᱤᱭᱟᱹ ᱫᱚ ᱢᱤᱫᱴᱟᱝ ᱟᱭᱤᱱ ᱛᱮᱜᱮ ᱚᱱᱟ ᱯᱚᱨᱤᱵᱟᱨ ᱫᱚ ᱪᱟᱹᱞᱩᱜᱼᱟ, ᱚᱱᱟ ᱚᱲᱟᱜ ᱨᱤᱱᱤᱡ ᱟᱨ ᱢᱤᱫᱴᱟᱝ ᱦᱚᱯᱚᱱ ᱫᱚ ᱟᱨ ᱫᱩᱥᱨᱟᱹ ᱠᱟᱹᱱᱩᱱ ᱫᱚ ᱥᱮ ᱫᱩᱥᱨᱟᱹ ᱱᱤᱭᱚᱢ ᱛᱮᱫᱚ ᱪᱮᱫᱟᱜ ᱮ ᱪᱟᱹᱞᱩᱜᱼᱟ? ᱱᱚᱣᱟ ᱠᱟᱛᱷᱟᱭ ᱢᱮᱱᱮᱫᱼᱟ᱾ ᱮᱭᱟ ᱠᱚᱠᱞᱟ, ᱟᱢ ᱫᱚ ᱵᱟᱢ ᱵᱟᱲᱟᱭᱟ ᱥᱚᱨᱠᱟᱨ ᱨᱮ ᱱᱤᱛᱚᱜ ᱛᱤᱸᱜᱩᱭᱮᱱᱟ, ᱜᱟᱹᱫᱤ ᱨᱮᱢ ᱫᱩᱲᱩᱵ ᱮᱱᱟ, ᱱᱚᱣᱟ ᱫᱚ ᱫᱷᱚᱨᱢᱚ ᱱᱤᱨᱚᱯᱮᱠᱠᱷᱚ ᱨᱟᱥᱴᱨᱚ ᱛᱟᱦᱮᱸ ᱠᱟᱱᱟ ᱢᱮᱱᱛᱮ ᱫᱚ? ᱱᱚᱝᱠᱟᱱᱟᱜ ᱫᱤᱥᱚᱢ ᱨᱮ ᱟᱢ ᱫᱚ ᱯᱨᱚᱫᱷᱟᱱ ᱢᱚᱱᱛᱨᱤ ᱞᱮᱱᱟ᱾ ᱢᱟᱲᱟᱝ ᱪᱮᱫᱚᱜ ᱢᱮ, ᱚᱠᱟ ᱞᱮᱠᱟᱱ ᱫᱤᱥᱚᱢ ᱨᱮ ᱯᱨᱚᱫᱷᱟᱱ ᱢᱚᱱᱛᱨᱤ ᱞᱮᱱᱠᱷᱟᱱ ᱫᱚ ᱚᱱᱟ ᱫᱚ ᱮᱠ ᱛᱚᱨᱯᱷᱟ ᱱᱤᱭᱚᱢ ᱞᱟᱜᱟᱣᱟ᱾ ᱡᱮᱢᱛᱤ ᱢᱩᱥᱞᱤᱢ ᱨᱟᱥᱴᱨᱚ ᱫᱚ ᱢᱩᱥᱞᱤᱢ ᱜᱮ ᱢᱤᱫᱴᱟᱝ ᱟᱭᱤᱱ ᱛᱟᱦᱮᱱᱟ, ᱠᱤᱱᱛᱩ ᱵᱷᱟᱨᱚᱛ ᱱᱚᱣᱟ ᱫᱚ ᱢᱤᱫᱴᱟᱝ ᱫᱷᱚᱨᱢᱚ ᱱᱤᱨᱚᱯᱮᱠᱠᱷᱚ ᱨᱟᱥᱴᱨᱚ᱾ ᱚᱱᱟ ᱵᱟᱰᱟᱭ ᱢᱟᱲᱟᱝ ᱵᱟᱰᱟᱭ ᱢᱮ, ᱛᱟᱨᱯᱚᱨᱮ ᱟᱢᱮᱢ ᱯᱨᱚᱫᱷᱟᱱ ᱢᱚᱱᱛᱨᱤᱭᱟ᱾ ᱟᱨ ᱱᱚᱜᱼᱚ ᱱᱚᱝᱠᱟ ᱦᱚᱲ ᱠᱚᱣᱟᱜ ᱦᱟᱱᱟ ᱱᱟᱣᱟ ᱥᱤᱠᱷᱟᱹᱣ ᱛᱮ ᱟᱢ ᱫᱚ ᱦᱟᱱᱟ ᱱᱟᱣᱟ ᱟᱭᱤᱱᱮᱢ ᱵᱮᱱᱟᱣᱮᱫᱼᱟ᱾ ᱟᱢ ᱱᱤᱡᱮ ᱛᱮ ᱚᱠᱟ ᱚᱠᱟᱛ ᱢᱮᱱᱟᱜ ᱛᱟᱢᱟ ᱦᱚᱲᱟᱜ ᱵᱤᱪᱟᱹᱨ ᱤᱫᱤ ᱠᱟᱛᱮ, ᱚᱱᱟ ᱪᱮᱫᱟᱜ ᱵᱟᱢ ᱞᱟᱜᱟᱣᱮᱫᱼᱟ? ᱡᱩᱫᱤ ᱚᱱᱟᱢ ᱞᱟᱜᱟᱣ ᱥᱟᱱᱟᱭᱟ, ᱩᱱ ᱥᱮᱫᱟᱭ ᱨᱮ ᱱᱚᱣᱟ ᱢᱚᱭᱩᱨᱵᱷᱚᱸᱡᱽ ᱵᱟᱝᱢᱟ ᱱᱚᱣᱟ ᱵᱷᱟᱨᱚᱛ ᱫᱤᱥᱚᱢ ᱨᱮ ᱯᱷᱤᱯᱛᱷ ᱥᱤᱰᱩᱞ ᱮᱨᱤᱭᱟ ᱨᱮᱱᱟᱜ ᱡᱟᱦᱟᱸ ᱞᱚ ᱠᱚ ᱢᱮᱱᱟᱜᱼᱟ, ᱟᱹᱫᱤᱵᱟᱹᱥᱤ ᱠᱚᱣᱟᱜ ᱡᱟᱦᱟᱸ ᱟᱭᱤᱱ ᱠᱚ ᱢᱮᱱᱟᱜᱼᱟ, ᱟᱪᱪᱷᱟ, ᱚᱱᱟ ᱠᱷᱟᱱ ᱫᱚ ᱪᱮᱫᱟᱜ ᱵᱟᱢ ᱠᱟᱨᱡᱚᱠᱟᱨᱤᱭᱟ? ᱚᱱᱟ ᱠᱟᱨᱡᱚᱠᱟᱨᱤ ᱨᱮᱫᱚ ᱪᱮᱫ ᱟᱢ ᱫᱚ ᱯᱟᱹᱪᱷᱞᱟᱹ ᱦᱟᱹᱥᱩᱭᱮᱫ ᱢᱮᱭᱟ ᱢᱳᱫᱤ? ᱱᱚᱣᱟ ᱞᱟᱹᱜᱤᱫ ᱟᱢ ᱪᱮᱫᱟᱜ ᱡᱚᱛᱚ ᱨᱟᱡᱽᱡᱚ ᱠᱚ ᱵᱟᱢ ᱤᱱᱯᱷᱚᱨᱢᱮᱥᱚᱱ ᱵᱟᱢ ᱮᱢᱟ ᱠᱚ ᱠᱟᱱᱟ? ᱪᱮᱫᱟᱜ ᱵᱟᱠᱚ ᱠᱟᱨᱡᱚᱠᱟᱨᱤᱭᱟ? ᱟᱨ ᱱᱚᱣᱟ ᱠᱟᱨᱡᱚᱠᱟᱨᱤ ᱦᱚᱪᱚ ᱠᱚᱢ, ᱠᱟᱨᱡᱚᱠᱟᱨᱤ ᱫᱚᱢ ᱯᱷᱮᱞ ᱜᱮᱭᱟ ᱟᱨ ᱠᱟᱹᱢᱤ ᱨᱮᱫᱚᱢ ᱦᱮᱲᱮ ᱜᱮᱭᱟ, ᱠᱩᱲᱤ ᱜᱮᱭᱟᱢ᱾ ᱟᱨ ᱟᱢ ᱱᱟᱣᱟ ᱱᱟᱣᱟ ᱟᱹᱭᱤᱱᱮᱢ ᱟᱹᱜᱩᱭᱟ, ᱱᱚᱣᱟ ᱫᱚ ᱵᱟᱞᱮ ᱵᱚᱨᱫᱟᱥᱛᱟ ᱟᱹᱫᱤᱵᱟᱹᱥᱤ᱾ ᱟᱨ ᱱᱚᱣᱟ ᱟᱹᱭᱤᱱ ᱟᱞᱮ ᱵᱤᱨᱳᱫᱷ ᱠᱟᱛᱮ ᱜᱮᱞᱮ ᱫᱚᱦᱚᱭᱟ᱾ ᱡᱩᱫᱤ ᱵᱟᱢ ᱦᱟᱴᱟᱣ ᱛᱟᱢᱟ, ᱥᱮᱸᱫᱽᱨᱟ ᱥᱮᱸᱫᱽᱨᱟ ᱛᱮ ᱦᱚᱭᱛᱳ ᱟᱢᱟᱜ ᱥᱚᱨᱠᱟᱨ ᱞᱮ ᱜᱚᱡ ᱛᱟᱢᱟ ᱟᱨ ᱟᱢᱟᱜ ᱥᱚᱨᱠᱟᱨ ᱱᱚᱰᱮ ᱠᱷᱚᱱ ᱞᱮ ᱚᱴᱟᱝ ᱛᱟᱢᱟ᱾ ᱡᱟ ᱯᱷᱚᱲᱚ ᱨᱮ ᱢᱚᱭᱩᱨᱵᱷᱚᱸᱡᱽ ᱢᱤᱫᱴᱟᱝ ᱦᱚᱸ ᱟᱢ ᱵᱚᱞᱚ ᱨᱮᱱᱟᱜ ᱟᱞᱚᱢ ᱨᱤᱠᱟᱹᱭᱟ ᱱᱚᱝᱠᱟᱱᱟᱜ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱟᱨᱦᱚᱸ ᱚᱱᱠᱟ ᱵᱚᱱ ᱠᱩᱞᱤ ᱠᱚᱣᱟ, ᱢᱮᱱᱠᱷᱟᱱ ᱚᱱᱟ ᱥᱟᱶᱛᱮ ᱱᱚᱰᱮ ᱢᱮᱱᱟᱜ ᱠᱤᱱᱟ ᱡᱟᱦᱟᱸ, ᱢᱟᱥᱮ ᱟᱹᱵᱤᱱᱟᱜ ᱩᱯᱨᱩᱢ ᱞᱟᱹᱭᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱯᱨᱚᱵᱷᱩᱨᱟᱢ ᱦᱮᱢᱵᱨᱚᱢ᱾ ᱪᱮᱫ ᱵᱤᱱ ᱞᱟᱹᱭᱟ ᱛᱮᱦᱮᱧᱟᱜ ᱤᱫᱤ ᱠᱟᱛᱮ? ᱟᱨ ᱛᱮᱦᱮᱧ ᱞᱤᱧ ᱤᱫᱤᱭᱮᱫᱼᱟ, ᱞᱟᱹᱭᱮᱫᱼᱟ ᱡᱮ ᱵᱟᱝ ᱠᱟᱛᱷᱟ, ᱱᱩᱭ ᱱᱤᱨᱞᱚᱡᱽᱡᱟ ᱥᱚᱨᱠᱟᱨ, ᱢᱳᱫᱤ ᱥᱚᱨᱠᱟᱨ ᱱᱩᱭ ᱱᱩᱱ ᱢᱟᱨᱟᱝ ᱵᱤᱯᱚᱫᱮ ᱟᱹᱜᱩᱣᱟᱞᱮ ᱠᱟᱱᱟ, ᱚᱱᱟ ᱤᱫᱤ ᱠᱟᱛᱮ ᱱᱩᱱ ᱢᱟᱨᱟᱝ ᱢᱤᱪᱷᱤᱞ ᱞᱮ ᱥᱟᱯᱲᱟᱣ ᱟᱠᱟᱫᱼᱟ᱾ ᱛᱚ ᱛᱮᱦᱮᱧ ᱱᱚᱣᱟ ᱟᱹᱫᱤᱵᱟᱹᱥᱤ ᱠᱚ ᱵᱟᱧᱪᱟᱣ ᱠᱚ ᱞᱟᱹᱜᱤᱫ, ᱛᱚ ᱡᱟᱦᱟᱸᱭ ᱛᱮᱦᱮᱧ ᱱᱩᱭ ᱢᱳᱫᱤ ᱥᱚᱨᱠᱟᱨ ᱱᱚᱝᱠᱟᱭ ᱡᱳᱡᱚᱱᱟ ᱟᱠᱟᱫ, ᱡᱮᱦᱮᱛᱩ ᱢᱟᱱᱮ ᱟᱹᱫᱤᱵᱟᱹᱥᱤ ᱜᱟᱛᱟᱠ ᱨᱤᱱᱤᱡ ᱪᱮᱛᱟᱱ ᱥᱛᱚᱨ ᱨᱮ ᱨᱟᱥᱴᱨᱚ, ᱢᱟᱱᱮ ᱫᱨᱳᱯᱚᱫᱤ ᱢᱩᱨᱢᱩ, ᱢᱟᱱᱮ ᱪᱮᱛᱟᱱ ᱤᱭᱟᱹ ᱨᱮ ᱪᱮᱱᱮᱞ ᱨᱮ ᱫᱩᱲᱩᱵ ᱠᱟᱛᱮ ᱨᱮᱦᱚᱸ, ᱮᱱᱛᱮ ᱨᱮᱦᱚᱸ ᱢᱟᱱᱮ ᱩᱱᱤ ᱵᱟᱝ ᱠᱚ ᱠᱷᱟᱹᱛᱤᱨᱟᱭ ᱠᱟᱱᱟ᱾ ᱡᱮᱦᱮᱛᱩ ᱱᱚᱰᱮ ᱵᱟᱲᱟᱭᱚᱜ ᱠᱟᱱᱟ, ᱛᱚ ᱱᱚᱰᱮ ᱱᱩᱭ ᱢᱟᱱᱮ ᱡᱚᱜᱚᱱᱱᱟᱛᱷ ᱢᱚᱱᱫᱤᱨ ᱦᱚᱸ ᱵᱟᱝ ᱠᱚ ᱵᱚᱞᱚ ᱦᱚᱪᱚ ᱠᱟᱣᱫᱮᱭᱟ᱾ ᱛᱚ ᱱᱚᱰᱮ ᱧᱮᱞᱚᱜ ᱠᱟᱱᱟ ᱡᱮ ᱢᱚᱫᱽᱫᱷᱚ ᱯᱨᱚᱫᱮᱥ ᱨᱮ ᱱᱚᱝᱠᱟ ᱜᱮ ᱟᱵᱚ ᱟᱹᱫᱤᱵᱟᱹᱥᱤ ᱠᱚ ᱡᱚᱨᱭᱟ ᱟᱠᱚ ᱠᱟᱱᱟ᱾ ᱛᱚ ᱱᱚᱣᱟ ᱟᱹᱭᱤᱱ ᱡᱩᱫᱤ ᱟᱹᱜᱩᱭᱟ, ᱛᱚᱵᱮ ᱱᱚᱣᱟ ᱱᱩᱭ ᱥᱚᱨᱠᱟᱨ ᱟᱵᱚ ᱛᱟᱭᱚᱢ ᱵᱤᱫᱟᱹᱞ ᱪᱮᱫ ᱮ ᱪᱤᱠᱟᱹ ᱵᱚᱱᱟ? ᱚᱱᱟᱜᱮ, ᱚᱱᱟ ᱤᱫᱤ ᱠᱟᱛᱮ ᱱᱩᱱ ᱢᱟᱨᱟᱝ ᱢᱟᱱᱮ ᱟᱹᱰᱤ ᱪᱤᱱᱛᱟᱹ ᱫᱷᱟᱨᱟ ᱠᱟᱛᱮ ᱱᱚᱣᱟ ᱟᱹᱫᱤᱵᱟᱹᱥᱤ ᱠᱚ ᱟᱹᱰᱤ ᱦᱚᱭᱨᱟᱱ ᱦᱟᱨᱠᱮᱛ ᱨᱮᱠᱚ ᱧᱩᱨᱩᱜ ᱠᱷᱟᱹᱛᱤᱨ, ᱛᱚ ᱚᱱᱟ ᱤᱫᱤ ᱠᱟᱛᱮ ᱱᱚᱣᱟ ᱱᱩᱱ ᱢᱟᱨᱟᱝ ᱢᱤᱪᱷᱤᱞ ᱞᱮ ᱥᱟᱯᱲᱟᱣ ᱟᱠᱟᱫᱼᱟ ᱡᱮ ᱡᱮᱦᱮᱛᱩ ᱱᱚᱣᱟ ᱟᱹᱭᱤᱱ ᱟᱞᱚᱭ ᱟᱹᱜᱩᱭ ᱢᱟ, ᱟᱨ ᱟᱜᱟᱢᱤ ᱫᱤᱱ ᱡᱩᱫᱤ ᱟᱹᱜᱩᱭᱟ, ᱟᱜᱟᱢᱤ ᱫᱤᱱ ᱨᱮ ᱮᱠᱵᱟᱨ ᱢᱟᱭᱟᱢ ᱜᱟᱰᱟ ᱞᱤᱸᱜᱤᱜᱼᱟ ᱢᱮᱱᱛᱮ ᱞᱮ ᱢᱮᱱ ᱦᱚᱪᱚᱭᱮᱫᱼᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱠᱚ ᱞᱟᱹᱭ ᱛᱟᱦᱮᱸᱫ, ᱡᱟᱦᱟᱸ ᱞᱮᱠᱟ ᱟᱹᱫᱤᱵᱟᱹᱥᱤ ᱜᱟᱛᱟᱠ ᱨᱮᱦᱚᱸ ᱡᱷᱚᱛᱚ ᱠᱚ ᱨᱟᱹᱜᱤ ᱪᱟᱵᱟ ᱟᱠᱟᱱᱟ, ᱡᱟᱦᱟᱸ ᱤᱭᱩᱱᱤᱯᱷᱚᱨᱢ ᱥᱤᱵᱤᱞ ᱠᱳᱰ ᱡᱩᱫᱤ ᱢᱤᱫ ᱫᱷᱟᱣ ᱦᱤᱡᱩᱜᱼᱟ, ᱢᱮᱱᱠᱷᱟᱱ ᱟᱹᱫᱤᱵᱟᱹᱥᱤᱭᱟᱜ ᱨᱩᱯᱚ ᱨᱮᱠᱷᱟ ᱜᱮ ᱯᱩᱨᱟᱹ ᱵᱚᱫᱚᱞᱚᱜᱼᱟ᱾ ᱢᱟ ᱛᱚᱵᱮ ᱥᱟᱱᱟᱢ ᱠᱚ ᱡᱚᱦᱟᱨ᱾ ᱛᱮᱦᱮᱧᱟᱜ ᱠᱷᱚᱵᱚᱨ ᱠᱚᱫᱚ